ᱞᱟᱭᱤᱵᱷ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧ ᱦᱚᱸ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱱᱤᱛ ᱵᱟᱡᱟᱜ ᱠᱟᱱ ᱛᱟᱵᱚᱱᱟ, ᱟᱹᱰᱤ ᱞᱮᱴ ᱟᱠᱟᱱᱟ ᱛᱮᱦᱮᱧ ᱢᱟ, ᱟᱹᱰᱤ ᱜᱟᱱ ᱠᱟᱹᱢᱤ ᱠᱚ ᱛᱟᱦᱮᱸ ᱠᱟᱱᱛᱮ ᱟᱹᱰᱤ ᱞᱮᱴ ᱛᱮᱜᱮᱧ ᱥᱮᱴᱮᱨ ᱮᱱᱟ᱾ ᱛᱚ ᱵᱟᱭᱨᱮ ᱨᱮ 2 ᱦᱟᱯᱛᱟ ᱞᱮᱠᱟ ᱛᱟᱦᱮᱸ ᱦᱩᱭ ᱞᱮᱱ ᱛᱟᱦᱮᱸᱫ ᱠᱟᱹᱢᱤ ᱫᱤᱥᱚᱢ ᱨᱮ᱾ ᱚᱱᱟ ᱛᱟᱭᱱᱚᱢ ᱦᱚᱞᱟ ᱦᱟᱸᱜ ᱨᱩᱣᱟᱹᱲ ᱦᱮᱡ ᱦᱩᱭ ᱟᱠᱟᱱᱟ, ᱥᱮᱴᱮᱨ ᱦᱩᱭ ᱟᱠᱟᱱᱟ ᱟᱞᱮ ᱚᱲᱟᱜ ᱛᱮ᱾ ᱟᱨ ᱫᱤᱱᱟᱹᱢ ᱫᱤᱱ ᱞᱮᱠᱟ ᱤᱧᱟᱹᱜ ᱡᱟᱦᱟᱸ ᱰᱤᱭᱩᱴᱤ ᱛᱟᱦᱮᱱ ᱛᱤᱧᱟᱹ ᱵᱷᱟᱹᱭ, ᱚᱱᱟ ᱰᱤᱭᱩᱴᱤ ᱜᱮ ᱦᱟᱸᱜ ᱤᱧ ᱠᱚᱨᱟᱣ ᱮᱫᱟ᱾ ᱱᱚᱣᱟ ᱜᱟᱡᱟᱲ ᱠᱚᱨᱮ, ᱞᱟᱴᱟ ᱠᱚᱨᱮ, ᱱᱚᱣᱟ ᱞᱟᱴᱟ ᱠᱚᱨᱮ ᱦᱟᱸᱜ ᱢᱮᱨᱚᱢ ᱠᱚᱠᱚ ᱟᱹᱛᱤᱧ ᱠᱟᱱᱟ ᱠᱚ ᱦᱟᱸᱜ ᱠᱷᱟᱡ, ᱦᱟᱱᱛᱮ ᱵᱷᱤᱛᱤᱨ ᱨᱮ ᱢᱮᱱᱟᱜ ᱠᱚᱣᱟ᱾ ᱟᱨ ᱱᱚᱛᱮ ᱨᱮ ᱠᱤᱪᱷᱩ ᱥᱚᱵᱽᱡᱤ ᱠᱚᱠᱚ ᱪᱟᱥ ᱟᱠᱟᱫᱟ ᱠᱚ᱾ ᱵᱤᱦᱟᱨ ᱫᱤᱥᱚᱢ ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱟᱨ ᱚᱠᱟ ᱞᱮᱠᱟ ᱢᱮᱱᱟᱜ ᱢᱮᱭᱟ ᱟᱭᱢᱟ ᱫᱤᱱ ᱯᱚᱨᱮ? ᱟᱨ ᱫᱤᱥᱚᱢ ᱛᱮᱢ ᱨᱩᱣᱟᱹᱲ ᱦᱮᱡ ᱟᱠᱟᱱᱟ ᱥᱮ ᱵᱟᱝ, ᱞᱟᱹᱭ ᱛᱟᱵᱚᱱ ᱢᱮ ᱦᱟᱸᱜ᱾ ᱵᱤᱦᱟᱨ ᱫᱤᱥᱚᱢ ᱵᱞᱚᱜ, ᱟᱭᱢᱟ ᱫᱤᱱ ᱯᱚᱨᱮ ᱦᱟᱸᱜ ᱧᱟᱯᱟᱢ ᱦᱩᱭᱱᱟ᱾ ᱵᱮᱥᱛᱚ ᱜᱮᱭᱟᱢ? ᱯᱷᱟᱥᱴ ᱞᱟᱹᱭ ᱢᱮ, ᱪᱮᱫ ᱞᱮᱠᱟ ᱢᱮᱱᱟᱜ ᱢᱮᱭᱟ, ᱱᱟᱯᱟᱭ ᱜᱮᱭᱟᱢ ᱥᱮ ᱵᱟᱝ ᱦᱟᱸᱜ? ᱟᱞᱮ ᱢᱟ ᱱᱟᱯᱟᱭ ᱜᱮᱭᱟᱞᱮ ᱟᱨ ᱟᱹᱰᱤ ᱵᱮᱥ ᱜᱮᱭᱟᱞᱮ ᱦᱟᱸᱜ᱾ ᱟᱢᱜᱮ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮᱭᱟ, ᱵᱮᱥ ᱵᱟᱲᱟᱢ ᱥᱮ ᱵᱟᱝ? ᱵᱤᱦᱟᱨ ᱫᱤᱥᱚᱢ ᱵᱞᱚᱜ, ᱟᱭᱢᱟ ᱫᱤᱱ ᱵᱟᱫ᱾ ᱟᱨ ᱟᱹᱰᱤ ᱞᱚᱜᱚᱱ ᱫᱷᱟᱨᱟ ᱵᱷᱤᱰᱤᱭᱳ ᱠᱚ ᱟᱹᱜᱩᱭ ᱛᱟᱵᱚᱱ ᱢᱮ ᱦᱟᱸᱜ, ᱪᱮᱫᱟᱜ ᱥᱮ ᱧᱮᱞ ᱧᱮᱞ ᱛᱮᱜᱮ ᱫᱤᱱ ᱫᱚ ᱯᱟᱨᱚᱢ ᱤᱫᱤᱜ ᱠᱟᱱᱟ, ᱥᱚᱢᱚᱭ ᱠᱚᱦᱚᱸ ᱯᱟᱨᱚᱢ ᱤᱫᱤ ᱠᱚᱜᱼᱟ᱾ ᱟᱹᱵᱤ ᱫᱚ ᱵᱟᱝ ᱫᱟ᱾ ᱟᱪᱪᱷᱟ᱾ ᱟᱨ ᱫᱤᱥᱚᱢ ᱛᱮᱢ ᱥᱮᱴᱮᱨ ᱟᱠᱟᱱᱟ ᱥᱮ ᱵᱟᱝ ᱦᱟᱸᱜ? ᱵᱟᱭᱨᱮ ᱫᱤᱥᱚᱢ ᱠᱷᱚᱱ ᱚᱲᱟᱜ ᱫᱤᱥᱚᱢ ᱛᱮᱢ ᱥᱮᱴᱮᱨ ᱟᱠᱟᱱᱟ ᱥᱮ ᱵᱟᱝ ᱦᱟᱸᱜ, ᱞᱟᱹᱭ ᱛᱟᱵᱚᱱ ᱢᱮ ᱠᱟᱹᱴᱤᱡ᱾ ᱱᱚᱣᱟ ᱠᱚᱨᱮ ᱠᱚ ᱪᱟᱥ ᱠᱟᱫᱟ ᱠᱚ, ᱥᱩᱨᱥᱟᱹ ᱠᱟᱱᱟ ᱱᱚᱣᱟ ᱫᱚ ᱦᱟᱸᱜ᱾ ᱟᱨ ᱱᱚᱣᱟ ᱫᱷᱟᱨᱮ ᱫᱚ ᱠᱚᱯᱤ ᱢᱮᱱᱟᱜᱼᱟ᱾ ᱱᱚᱣᱟ ᱠᱚᱫᱚ ᱠᱚᱯᱤ, ᱵᱟᱫᱟ ᱠᱚᱯᱤ ᱠᱟᱱᱟ ᱱᱚᱣᱟ ᱫᱚ᱾ ᱟᱨ ᱫᱤᱥᱚᱢ ᱛᱮᱢ ᱥᱮᱴᱮᱨ ᱟᱠᱟᱱᱟ ᱥᱮ ᱵᱟᱝ? ᱟᱹᱣᱨᱤ᱾ ᱟᱨ ᱱᱤᱭᱟᱹ ᱱᱚᱜᱼᱚᱭ ᱛᱚ 25 ᱥᱟᱞ ᱥᱮᱴᱮᱨ ᱜᱚᱫᱚᱜ ᱠᱟᱱᱟ ᱦᱟᱸᱜ᱾ ᱟᱨ ᱯᱟᱞᱮ ᱚᱱᱛᱮ ᱨᱮᱜᱮᱢ ᱛᱟᱦᱮᱱ ᱛᱟᱵᱚᱱᱟ ᱱᱟᱣᱟ ᱥᱮᱨᱢᱟ ᱞᱮᱠᱟ ᱛᱮᱫᱚ᱾ ᱤᱧ ᱦᱚᱸ ᱵᱟᱨᱥᱤᱧ, 2 ᱦᱚᱯᱛᱟ ᱞᱮᱠᱟ ᱦᱟᱸᱜ ᱟᱞᱮ ᱚᱲᱟᱜ ᱠᱷᱚᱱᱟᱜ ᱠᱤᱪᱷᱩ ᱥᱟᱺᱜᱤᱧ ᱧᱚᱜ ᱨᱮ ᱠᱟᱹᱢᱤ ᱪᱟᱞᱟᱣ ᱦᱩᱭ ᱞᱮᱱ ᱛᱟᱦᱮᱸᱫ᱾ ᱦᱚᱞᱟᱧ ᱥᱮᱴᱮᱨ ᱟᱠᱟᱱᱟ᱾ ᱟᱨ ᱦᱚᱞᱟ ᱱᱚᱝᱠᱟ 4:30, 4 ᱵᱟᱡᱮ ᱥᱮᱫ ᱛᱤᱧ ᱥᱮᱴᱮᱨ ᱟᱠᱟᱱᱟ᱾ ᱛᱟᱦᱮᱸ ᱦᱩᱭ ᱞᱮᱱᱟ, 2 ᱦᱚᱯᱛᱟ ᱞᱮᱠᱟ ᱛᱟᱦᱮᱸ ᱦᱩᱭ ᱞᱮᱱᱟ᱾ ᱟᱨ ᱚᱲᱟᱜ ᱨᱮᱱᱟᱜ ᱡᱷᱚᱛᱚ ᱠᱟᱹᱢᱤ ᱠᱚ ᱦᱩᱭ ᱞᱮᱱ ᱠᱷᱟᱹᱛᱤᱨ ᱟᱫᱚ ᱠᱤᱪᱷᱩ ᱫᱤᱱ ᱞᱟᱹᱜᱤᱫ ᱠᱟᱹᱢᱤᱧ ᱪᱟᱞᱟᱣ ᱞᱮᱱ ᱛᱟᱵᱚᱱᱟ᱾ ᱟᱨ ᱠᱟᱹᱢᱤ ᱵᱟᱲᱟ ᱱᱟᱯᱟᱭ ᱵᱟᱲᱟ ᱛᱮᱜᱮ ᱠᱟᱹᱢᱤ ᱦᱩᱭᱱᱟ᱾ ᱫᱩᱲᱩᱵ ᱞᱮᱱ ᱛᱟᱵᱚᱱ ᱜᱮ᱾ ᱥᱴᱮᱱᱰ ᱢᱟ ᱵᱟᱹᱧ ᱟᱹᱜᱩ ᱞᱮᱫᱟ᱾ ᱦᱳᱭ ᱫᱟᱫᱟ, ᱪᱮᱫ ᱪᱤᱠᱟᱹᱭᱟᱢ? ᱚᱱᱟ ᱢᱟ ᱠᱟᱛᱷᱟ ᱠᱟᱱ ᱜᱮᱭᱟ ᱦᱟᱸᱜ᱾ ᱟᱵᱚ ᱨᱮᱸᱜᱮᱡ ᱦᱚᱲᱟᱜ ᱫᱚ ᱟᱹᱰᱤ ᱜᱟᱱ ᱥᱚᱢᱚᱥᱥᱟ ᱢᱮᱱᱟᱜᱼᱟ, ᱱᱟᱱᱟ ᱦᱩᱱᱟᱹᱨ ᱥᱚᱢᱚᱥᱥᱟ ᱟᱛᱮᱫ ᱜᱮ ᱦᱟᱸᱜ ᱵᱟᱧᱪᱟᱣ ᱤᱫᱤ ᱦᱩᱭᱩᱜ ᱛᱟᱵᱚᱱᱟ᱾ ᱟᱨ ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱦᱟᱸᱜ ᱵᱷᱚᱵᱤᱥᱥᱚᱛ ᱦᱚᱸ ᱱᱟᱥᱮ ᱫᱷᱟᱨᱟ ᱦᱚᱸ ᱩᱭᱦᱟᱹᱨ ᱦᱩᱭᱩᱜ ᱛᱟᱵᱚᱱᱟ, ᱟᱭᱨᱮ ᱵᱟᱭᱨᱮ ᱠᱟᱹᱢᱤ ᱠᱚᱦᱚᱸ ᱪᱟᱞᱟᱣ ᱦᱩᱭᱩᱜ ᱛᱟᱵᱚᱱᱟ᱾ ᱟᱨ ᱴᱟᱠᱟ ᱯᱚᱭᱥᱟ ᱢᱟ ᱚᱲᱟᱜ ᱨᱮᱵᱚ ᱛᱟᱦᱮᱸ ᱞᱮᱱᱠᱷᱟᱱ ᱦᱟᱸᱜ ᱵᱟᱵᱚᱱ ᱧᱟᱢ ᱫᱟᱲᱮᱭᱟᱜᱼᱟ, ᱟᱹᱰᱤ ᱥᱚᱢᱚᱥᱥᱟ ᱜᱮᱭᱟ ᱥᱮ᱾ ᱪᱮᱫᱟᱜ ᱥᱮ ᱟᱹᱛᱩ ᱫᱤᱥᱚᱢ ᱨᱮᱢᱟ ᱟᱞᱮ ᱱᱚᱣᱟ ᱡᱟᱭᱜᱟ ᱨᱮᱜᱮ ᱠᱟᱹᱢᱤ ᱠᱚᱫᱚ ᱦᱟᱸᱜ ᱥᱤᱡᱤᱱ ᱵᱮᱜᱚᱨ, ᱥᱤᱡᱤᱱ ᱨᱮᱱᱟᱜ ᱡᱟᱦᱟᱸ ᱠᱟᱹᱢᱤ ᱠᱚ ᱛᱟᱦᱮᱱᱟ, ᱚᱱᱟ ᱵᱮᱜᱚᱨ ᱫᱚ ᱠᱟᱹᱢᱤ ᱠᱚᱫᱚ ᱵᱟᱝ ᱧᱟᱢᱚᱜᱼᱟ᱾ ᱟᱨ ᱴᱩᱠ ᱴᱟᱠ ᱪᱟᱥ ᱠᱚ ᱦᱩᱭᱩᱜᱼᱟ, ᱚᱱᱟ ᱠᱚᱛᱮ ᱛᱮᱫ ᱜᱮ ᱦᱟᱸᱜ ᱡᱤᱵᱚᱱ ᱡᱟᱯᱚᱱ ᱠᱚᱫᱚ ᱱᱟᱯᱟᱭ ᱵᱷᱟᱵᱽ ᱛᱮᱜᱮ ᱪᱟᱞᱟᱜ ᱠᱟᱱᱟ᱾ ᱮᱱᱛᱮ ᱨᱮᱦᱚᱸ ᱥᱚᱢᱚᱭ ᱧᱟᱢ ᱞᱮᱱᱠᱷᱟᱱ ᱜᱮ ᱤᱧ ᱦᱚᱸ ᱵᱟᱭᱨᱮ ᱠᱚᱫᱚᱧ ᱪᱟᱞᱟᱣ ᱵᱟᱲᱟᱜ ᱜᱮᱭᱟ, ᱴᱩᱠ ᱴᱟᱠ ᱤᱧ ᱪᱟᱞᱟᱣ ᱵᱟᱲᱟᱜᱼᱟ᱾ ᱪᱮᱫᱟᱜ ᱥᱮ ᱵᱤᱴᱤ ᱢᱮᱱᱟᱭᱟ, ᱦᱩᱰᱤᱧ ᱜᱮᱭᱟᱭ ᱦᱟᱸᱜ, ᱟᱨ ᱟᱞᱮ ᱱᱚᱰᱮ ᱠᱷᱚᱱᱟᱜ ᱢᱟ ᱰᱟᱠᱛᱟᱨ ᱚᱲᱟᱜ ᱠᱚᱦᱚᱸ ᱟᱹᱰᱤ ᱜᱮ ᱥᱟᱺᱜᱤᱧ ᱜᱮᱭᱟ, ᱟᱹᱰᱤ ᱵᱟᱹᱲᱛᱤ ᱥᱟᱺᱜᱤᱧ ᱜᱮᱭᱟ᱾ ᱥᱚᱢᱚᱥᱥᱟ ᱜᱚᱫᱚᱜᱼᱟ ᱡᱩᱫᱤ ᱵᱟᱹᱧ ᱛᱟᱦᱮᱱᱟ, ᱢᱟᱱᱮ ᱥᱟᱵ ᱫᱟᱲᱮᱭᱟᱜᱼᱟ ᱯᱮ 5-6 ᱠᱤᱞᱳᱢᱤᱴᱟᱨ ᱞᱮᱠᱟ, ᱢᱟᱱᱮ ᱥᱩᱵᱤᱫᱷᱟ ᱵᱟᱹᱱᱩᱜᱼᱟ ᱫᱚᱢᱮ ᱥᱩᱨ ᱠᱚᱨᱮ ᱢᱟ, ᱟᱨ ᱵᱟᱹᱜᱤ ᱦᱚᱴᱚ ᱦᱚᱸ ᱵᱟᱭ ᱜᱟᱱᱚᱜᱼᱟ᱾ ᱟᱨ ᱪᱤᱠᱟᱹᱭᱟᱢ, ᱱᱚᱝᱠᱟ ᱠᱟᱛᱮ ᱜᱮ ᱦᱟᱸᱜ ᱡᱤᱭᱚᱱ ᱡᱟᱯᱚᱱ ᱠᱚᱫᱚ ᱠᱚᱨᱟᱣ ᱦᱩᱭᱩᱜ ᱛᱟᱵᱚᱱᱟ᱾ ᱟᱨ ᱫᱤᱥᱚᱢ ᱛᱮ ᱛᱤᱥᱮᱢ ᱥᱮᱴᱮᱨᱚᱜ ᱛᱟᱵᱚᱱᱟ ᱦᱟᱸᱜ, ᱞᱟᱹᱭ ᱛᱟᱵᱚᱱ ᱢᱮ᱾ ᱱᱤᱭᱟᱹ ᱥᱮᱨᱢᱟ ᱥᱮ ᱱᱟᱣᱟ ᱥᱮᱨᱢᱟ ᱨᱮᱢ ᱵᱚᱞᱚᱱᱟ? ᱟᱭᱢᱟ ᱫᱤᱱ ᱜᱮᱢ ᱦᱩᱭᱱᱟ, ᱟᱭᱢᱟ ᱫᱤᱱ ᱯᱚᱨᱮ ᱦᱟᱸᱜ ᱧᱟᱯᱟᱢ ᱦᱩᱭᱱᱟ, ᱟᱢ ᱥᱟᱞᱟᱜ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱵᱷᱤᱰᱤᱭᱳ ᱠᱚᱦᱚᱸ ᱦᱟᱸᱜ ᱵᱟᱹᱧ ᱧᱟᱢ ᱵᱟᱲᱟᱭᱮᱫᱟ, ᱟᱨ ᱵᱷᱤᱰᱤᱭᱳ ᱠᱚᱦᱚᱸ ᱯᱟᱞᱮ ᱵᱟᱢ ᱟᱲᱟᱜ ᱮᱫᱟ, ᱚᱸᱰᱮ ᱫᱚ ᱥᱚᱢᱚᱭ ᱠᱚᱨᱮᱱᱟᱜ ᱦᱚᱸ ᱟᱹᱰᱤ ᱥᱚᱢᱚᱥᱥᱟ ᱛᱟᱦᱮᱱᱟ, ᱚᱱᱟ ᱠᱟᱨᱚᱱ ᱛᱮᱜᱮ᱾ ᱦᱚᱲᱟᱜ ᱟᱣᱛᱟ ᱨᱮ ᱛᱟᱦᱮᱸ ᱞᱮᱱᱠᱷᱟᱱ ᱵᱷᱤᱰᱤᱭᱳ ᱠᱚᱢᱟ ᱚᱦᱚᱢ ᱵᱮᱱᱟᱣ ᱫᱟᱲᱮ ᱠᱮᱭᱟ, ᱦᱚᱲᱟᱜ ᱦᱮᱯᱟᱡᱚᱛ ᱨᱮ ᱛᱟᱦᱮᱸ ᱞᱮᱱᱠᱷᱟᱱ ᱟᱹᱰᱤ ᱜᱮ ᱥᱚᱢᱚᱥᱥᱟ ᱜᱮᱭᱟ᱾ ᱟᱨ ᱨᱮᱭᱟᱲ ᱠᱟᱱᱟ ᱱᱚᱛᱮ ᱢᱟ, ᱦᱚᱸᱜᱼᱚᱭ ᱠᱤᱪᱷᱩ ᱠᱷᱚᱱ ᱞᱟᱦᱟ ᱨᱮᱜᱮ ᱢᱤᱫ ᱵᱟᱨ ᱢᱤᱫ ᱵᱟᱨ ᱯᱷᱚᱴᱟ ᱫᱟᱜ ᱮ ᱡᱚᱨᱚᱭᱮᱫ ᱛᱟᱦᱮᱸᱱ ᱱᱚᱝᱠᱟ᱾ ᱱᱤᱛᱚᱜ ᱢᱟᱭ ᱯᱷᱟᱸᱠ ᱠᱟᱫᱟᱭ, ᱵᱮᱥ ᱵᱩᱡᱷᱟᱹᱜ ᱠᱟᱱᱟ᱾ ᱟᱨ ᱨᱮᱭᱟᱲ ᱫᱚ ᱱᱤᱛᱚᱜ ᱟᱹᱰᱤ 1K ᱢᱟᱠᱚ ᱯᱩᱨᱟᱹᱣᱱᱟ ᱫᱟᱫᱟ, ᱛᱚᱵᱮ ᱪᱮᱫ ᱦᱩᱭᱩᱜᱼᱟ? ᱟᱹᱰᱤ ᱞᱚᱜᱚᱱ, ᱤᱧ ᱢᱟ ᱵᱟᱭᱨᱮ ᱨᱤᱧ ᱛᱟᱦᱮᱸ ᱠᱟᱱᱟ, ᱡᱚᱠᱷᱚᱱ ᱠᱟᱹᱢᱤᱧ ᱪᱟᱞᱟᱣ ᱞᱮᱱ ᱛᱟᱦᱮᱸᱫ, ᱫᱚᱢᱮ ᱡᱟᱹᱥᱛᱤ ᱥᱟᱺᱜᱤᱧ ᱫᱚ ᱠᱟᱹᱢᱤ ᱵᱟᱹᱧ ᱪᱟᱞᱟᱣ ᱞᱮᱱᱟ, ᱥᱩᱨ ᱨᱮᱜᱤᱧ ᱪᱟᱞᱟᱣ ᱞᱮᱱᱟ᱾ ᱟᱫᱚ ᱚᱱᱛᱮ ᱨᱮᱜᱮ ᱦᱟᱸᱜ 1K ᱫᱚᱠᱚ ᱯᱩᱨᱟᱹᱣ ᱠᱟᱱᱟ, ᱟᱨ ᱱᱚᱣᱟ ᱨᱮᱱᱟᱜ 1K ᱨᱮᱱᱟᱜ ᱦᱟᱸᱜ ᱪᱤᱱᱛᱟᱹ ᱵᱷᱟᱵᱽᱱᱟ ᱫᱚ ᱢᱮᱱᱟᱜᱼᱟ᱾ ᱟᱫᱚ 1K ᱫᱚᱠᱚ ᱯᱩᱨᱟᱹᱣ ᱠᱟᱱᱟ, ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱟᱹᱰᱤ ᱟᱭᱢᱟ ᱫᱤᱱ ᱛᱟᱭᱱᱚᱢ, ᱱᱤᱭᱟᱹ ᱥᱮᱨᱢᱟ ᱨᱮᱜᱮ 2000, ᱦᱮᱸ, 23 ᱰᱤᱥᱮᱢᱵᱚᱨ ᱨᱮ ᱞᱟᱲᱟ ᱦᱩᱭ ᱞᱮᱱ ᱛᱟᱦᱮᱸᱫ ᱱᱚᱣᱟ ᱪᱮᱱᱮᱞ ᱴᱟᱜ᱾ ᱚᱱᱟᱜᱮ ᱫᱚᱢᱮ ᱴᱮᱱᱥᱮᱱ ᱜᱤᱧ ᱵᱩᱡᱷᱟᱹᱣ ᱞᱮᱫ ᱛᱟᱦᱮᱸᱫ᱾ ᱤᱧ ᱞᱟᱹᱭ 1K ᱵᱟᱠᱚ ᱥᱮᱴᱮᱨᱚᱜ ᱢᱟ, ᱢᱤᱫᱴᱟᱝ ᱟᱹᱰᱤ ᱢᱚᱱᱮ ᱨᱮᱦᱚᱸ ᱟᱹᱰᱤ ᱵᱟᱝ ᱴᱷᱤᱠ ᱜᱮ ᱵᱩᱡᱷᱟᱹᱣ ᱜᱚᱫᱚᱜ ᱠᱟᱱ ᱛᱟᱦᱮᱸᱫ᱾ ᱢᱤᱫ ᱥᱮᱨᱢᱟ ᱯᱩᱨᱟᱹᱣ ᱛᱮᱦᱚᱸ ᱡᱩᱫᱤ 1K ᱵᱟᱝ ᱠᱚ ᱥᱮᱴᱮᱨᱚᱜᱼᱟ, ᱛᱟᱦᱚᱞᱮ ᱤᱧ ᱢᱚᱱᱮ ᱞᱮᱫ ᱛᱟᱦᱮᱸᱫ ᱪᱮᱱᱮᱞ ᱜᱤᱧ ᱰᱤᱞᱤᱴᱟ᱾ ᱟᱨ ᱫᱚᱥᱟᱨ ᱪᱮᱱᱮᱞ ᱢᱟ ᱢᱤᱫᱴᱟᱝ ᱛᱟᱦᱮᱸ ᱠᱟᱱ ᱜᱮᱭᱟ, ᱟᱫᱚᱧ ᱵᱷᱟᱹᱵᱤᱛ ᱞᱮᱫ ᱛᱟᱦᱮᱸᱫ ᱫᱚᱥᱟᱨ ᱪᱮᱱᱮᱞ ᱨᱮᱦᱚᱸᱧ ᱠᱟᱹᱢᱤᱭᱟ᱾ ᱱᱚᱣᱟ ᱡᱩᱫᱤ ᱴᱷᱤᱠ ᱥᱟᱺᱦᱤᱡ ᱵᱟᱭ ᱪᱟᱞᱟᱜᱼᱟ, ᱵᱟᱝ ᱯᱩᱨᱟᱹᱣᱮᱱ ᱠᱷᱟᱱ ᱠᱚ ᱟᱭᱢᱟ ᱦᱚᱲ ᱜᱮᱠᱚ ᱞᱟᱹᱭ ᱫᱟᱠᱚ ᱵᱟᱝ ᱴᱷᱤᱠ ᱜᱮᱭᱟ, ᱱᱚᱝᱠᱟ ᱜᱮᱠᱚ ᱦᱤᱡᱩᱜᱼᱟ ᱵᱞᱚᱜ ᱨᱮᱫᱚ᱾ ᱵᱞᱚᱜ ᱨᱮᱢᱟ ᱥᱮᱨᱚᱠᱚᱢ ᱠᱚᱱᱴᱮᱱᱴ ᱠᱚᱢᱟ ᱱᱚᱝᱠᱟᱱ ᱜᱮ ᱛᱟᱵᱚᱱᱟ, ᱫᱤᱱᱟᱹᱢ ᱫᱤᱱ ᱨᱮᱱᱟᱜ ᱞᱟᱭᱤᱯᱷ ᱥᱴᱟᱭᱤᱞ ᱠᱚᱢᱟ, ᱟᱵᱚ ᱢᱟ ᱯᱚᱯᱩᱞᱟᱨ ᱦᱚᱲ ᱵᱟᱝ ᱠᱟᱱᱟ ᱵᱚ ᱡᱮ ᱵᱟᱹᱲᱛᱤ ᱵᱷᱤᱭᱩᱥ ᱮ ᱪᱟᱞᱟᱜᱼᱟᱭ᱾ ᱟᱨ ᱚᱲᱟᱜ ᱨᱮᱦᱚᱸ ᱩᱱ ᱦᱤᱞᱳᱜ ᱜᱮᱠᱚ ᱯᱷᱳᱱ ᱠᱟᱣᱫᱤᱧᱟ ᱡᱮ ᱦᱩᱭ ᱠᱟᱱᱟ ᱠᱚ 1K, ᱟᱠᱚ ᱢᱟ ᱠᱚᱭᱚᱜ ᱨᱮᱜᱮ ᱠᱚ ᱛᱟᱦᱮᱸ ᱠᱟᱱᱟ ᱠᱚ᱾ ᱟᱫᱚ ᱠᱚ ᱞᱟᱹᱭᱫᱟ ᱪᱮᱫ ᱦᱩᱭᱩᱜᱼᱟ? ᱤᱧ ᱞᱟᱹᱭ ᱦᱟᱯᱮ ᱚᱲᱟᱜ ᱵᱟᱹᱧ ᱥᱮᱴᱮᱨ ᱞᱮᱱᱠᱷᱟᱱ ᱛᱚ ᱪᱮᱫ ᱦᱚᱸ ᱵᱟᱭ ᱦᱩᱭᱩᱜ ᱠᱟᱱᱟᱭ᱾ ᱟᱫᱚ ᱟᱯᱮ ᱠᱚᱦᱚᱸ ᱡᱩᱫᱤ ᱥᱩᱨ ᱠᱚᱨᱮ ᱯᱮ ᱛᱟᱦᱮᱸ ᱠᱚᱜᱼᱟ, ᱟᱹᱰᱤ ᱟᱭᱢᱟ ᱨᱟᱹᱥᱠᱟᱹ ᱜᱮ ᱟᱛᱮᱫ ᱜᱮ ᱢᱟᱱᱟᱣ ᱦᱩᱭ ᱠᱚᱜᱼᱟ᱾ ᱡᱟᱦᱟᱱᱟᱜ ᱵᱟᱝ ᱡᱟᱦᱟᱱᱟᱜ ᱡᱟ ᱩᱰᱟᱹᱝ ᱜᱮᱵᱚ ᱠᱩᱲᱟᱹᱣ ᱥᱟᱢᱴᱟᱣ ᱠᱮᱭᱟ, ᱚᱱᱟ ᱟᱛᱮᱫ ᱜᱮᱵᱚ ᱢᱟᱱᱟᱣ ᱵᱟᱛᱟᱣ ᱠᱮᱭᱟ᱾ ᱛᱚ ᱟᱯᱮ ᱠᱚᱦᱚᱸ ᱟᱹᱰᱤ ᱥᱟᱺᱜᱤᱧ ᱨᱮ ᱢᱮᱱᱟᱜ ᱠᱚ ᱛᱟᱵᱚᱱᱟ᱾ ᱟᱨ ᱫᱮᱠᱷᱤ, 1 ᱡᱟᱱᱩᱣᱟᱨᱤ ᱨᱮ ᱦᱟᱸᱜ ᱚᱲᱟᱜ ᱥᱩᱢᱩᱝ ᱵᱷᱤᱛᱤᱨ ᱨᱮᱜᱮ ᱦᱟᱸᱜ ᱢᱤᱫᱴᱟᱝ ᱪᱷᱳᱴᱳ ᱠᱷᱟᱴᱳ ᱯᱟᱨᱴᱤ ᱫᱚ ᱞᱟᱹᱭ ᱵᱟᱭ ᱜᱟᱱᱚᱜᱼᱟ, ᱡᱚᱢ ᱧᱩ ᱞᱮᱠᱟ ᱦᱟᱸᱜ ᱩᱭᱦᱟᱹᱨ ᱵᱷᱟᱵᱽᱱᱟ ᱦᱩᱭ ᱠᱟᱱᱟ 1 ᱡᱟᱱᱩᱣᱟᱨᱤ ᱨᱮᱜᱮ᱾ ᱟᱫᱚ ᱱᱚᱛᱮ ᱢᱟ 1 ᱡᱟᱱᱩᱣᱟᱨᱤ ᱨᱮᱜᱮ ᱵᱟᱹᱲᱛᱤ ᱠᱚ ᱯᱤᱠᱱᱤᱠ ᱫᱷᱟᱨᱟ ᱧᱚᱜ ᱟᱨᱠᱤ, ᱪᱮᱫ ᱠᱚ ᱞᱟᱹᱭᱟ ᱠᱚ, ᱚᱲᱟᱜ ᱥᱩᱢᱩᱝ ᱨᱮᱜᱮ ᱦᱟᱸᱜ ᱤᱧ ᱚᱱᱠᱟᱧ ᱵᱷᱟᱹᱵᱤᱛ ᱟᱠᱟᱫᱟ᱾ ᱟᱹᱰᱤ ᱦᱟᱹᱨᱠᱮᱱ ᱫᱚ ᱦᱟᱹᱨᱭᱟᱹᱱ ᱜᱮᱭᱟ 1K ᱥᱮᱴᱮᱨ᱾ ᱮᱴᱟᱜ ᱦᱚᱲ ᱴᱷᱮᱱ ᱢᱟ 1K ᱢᱟ ᱟᱹᱰᱤ ᱞᱚᱜᱚᱱ ᱫᱷᱟᱨᱟ ᱠᱚ ᱥᱮᱴᱮᱨᱚᱜᱼᱟ, ᱟᱵᱚ ᱠᱚᱴᱷᱮᱱ ᱢᱟ ᱟᱹᱰᱤ ᱜᱮ ᱢᱩᱥᱠᱤᱞ ᱯᱟᱨᱚᱢ ᱟᱹᱜᱩ ᱦᱩᱭ ᱠᱟᱱᱟ᱾ ᱡᱟᱭᱦᱳᱠ, ᱟᱯᱮ ᱠᱚᱣᱟᱜ ᱫᱩᱞᱟᱹᱲ ᱠᱚ ᱠᱟᱴᱟ ᱥᱮ ᱵᱟᱝ? ᱥᱟᱹᱨᱤ ᱠᱮᱠᱚ ᱠᱟᱴᱟ ᱟᱜ ᱥᱮ ᱵᱟᱝ? ᱵᱟᱝ, ᱚᱱᱟ ᱠᱚᱦᱚᱸ ᱧᱮᱞ ᱦᱩᱭᱩᱜᱼᱟ᱾ ᱟᱨ ᱥᱟᱹᱨᱤ ᱩᱛᱟᱹᱨ ᱜᱮ ᱢᱤᱫᱴᱟᱝ, ᱪᱮᱫ ᱠᱚ ᱞᱟᱹᱭᱟ ᱠᱚ, ᱢᱤᱫᱴᱟᱝ ᱠᱟᱹᱢᱤ ᱨᱮ ᱫᱤᱱᱟᱹᱢ ᱫᱤᱱ ᱡᱩᱫᱤᱢ ᱛᱟᱦᱮᱱᱟ, ᱦᱚᱭᱛᱳ ᱛᱟᱭᱱᱚᱢ ᱫᱷᱟᱨᱟ ᱧᱚᱜ ᱛᱮ ᱠᱚ ᱥᱮᱴᱮᱨᱚᱜᱼᱟ ᱠᱚ, ᱯᱩᱨᱟᱹᱜᱼᱟ᱾ ᱚᱱᱠᱟ ᱞᱮᱠᱟ ᱛᱮᱜᱮ ᱦᱟᱸᱜ ᱩᱱ ᱥᱚᱢᱚᱭ ᱨᱮᱫᱚ ᱵᱷᱤᱰᱤᱭᱳ ᱠᱚ ᱟᱲᱟᱜ ᱦᱩᱭ ᱞᱮᱱ ᱛᱟᱦᱮᱸᱫ, ᱡᱮ ᱡᱟᱦᱟᱸ ᱞᱮᱠᱟᱱ ᱜᱮ ᱵᱷᱤᱰᱤᱭᱳ ᱵᱮᱱᱟᱣ ᱦᱩᱭᱩᱜᱼᱟ, ᱚᱱᱠᱟ ᱞᱮᱠᱟᱱᱟᱜ ᱜᱮ ᱦᱟᱸᱜ ᱵᱷᱤᱰᱤᱭᱳ ᱠᱚᱫᱚ ᱟᱲᱟᱜ ᱦᱩᱭᱩᱜᱼᱟ᱾ ᱟᱫᱚ ᱟᱢ ᱢᱟ ᱵᱤᱦᱟᱨ ᱫᱤᱥᱚᱢ ᱵᱞᱚᱜ ᱠᱚᱢᱟ ᱟᱭᱢᱟ ᱫᱤᱱ ᱠᱷᱚᱱᱟᱜ ᱜᱮ ᱦᱟᱸᱜ ᱟᱵᱚ ᱠᱚᱣᱟᱜ ᱫᱚ ᱨᱚᱯᱚᱲ ᱧᱟᱯᱟᱢ ᱠᱚᱦᱚᱸ ᱦᱩᱭᱩᱜ ᱠᱟᱱᱟ᱾ ᱟᱫᱚ ᱵᱷᱤᱰᱤᱭᱳ ᱠᱚᱢ ᱟᱲᱟᱜ ᱞᱮᱛᱟᱵᱚᱱ ᱠᱷᱟᱱ ᱯᱟᱞᱮ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱝᱠᱟ ᱜᱮ ᱞᱟᱦᱟ ᱤᱫᱤ ᱠᱚᱜᱼᱟ᱾ ᱟᱫᱚ ᱦᱟᱸᱜ, ᱟᱫᱚ ᱥᱚᱢᱚᱭ ᱨᱮᱱᱟᱜ ᱚᱵᱷᱟᱵᱽ ᱦᱚᱸ ᱛᱟᱦᱮᱸ ᱞᱮᱱᱠᱷᱟᱱ ᱢᱟ ᱵᱟᱭ ᱜᱟᱱᱚᱜᱼᱟᱭ᱾ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱵᱥᱠᱨᱟᱭᱵᱟᱨ ᱠᱚᱦᱚᱸ ᱠᱚ ᱵᱟᱲᱦᱟᱣ ᱤᱫᱤ ᱠᱚᱜᱼᱟ᱾ ᱛᱟᱨᱯᱚᱨ ᱦᱩᱭᱩᱜ ᱠᱟᱱᱟ ᱦᱚᱲ ᱠᱚ ᱥᱟᱝ ᱧᱟᱯᱟᱢ ᱨᱚᱯᱚᱲ, ᱞᱟᱭᱤᱵᱷ ᱠᱚᱨᱮ ᱦᱮᱡ, ᱛᱟᱨᱯᱚᱨ ᱦᱩᱭᱩᱜ ᱠᱟᱱᱟ ᱵᱷᱤᱰᱤᱭᱳ ᱠᱚ ᱟᱲᱟᱜ ᱢᱟᱫᱽᱫᱷᱚᱢ ᱛᱮᱦᱚᱸ ᱢᱤᱫᱴᱟᱝ ᱢᱚᱱᱮ ᱨᱮᱦᱚᱸ ᱠᱤᱪᱷᱩᱴᱟ ᱪᱤᱱᱛᱟᱹ ᱠᱚᱦᱚᱸᱭ ᱱᱤᱵᱟᱨᱚᱱ ᱠᱚᱜᱼᱟᱭ ᱟᱨ ᱵᱮᱥ ᱵᱩᱡᱷᱟᱹᱣ ᱠᱚᱜᱼᱟ᱾ ᱵᱷᱤᱰᱤᱭᱳ ᱠᱚᱢ ᱟᱲᱟᱜ ᱞᱮᱛᱟᱵᱚᱱ ᱠᱷᱟᱱ ᱤᱧᱟᱹᱜ ᱦᱤᱥᱟᱹᱵ ᱛᱮᱫᱚ ᱱᱟᱯᱟᱭ ᱠᱚᱜ ᱜᱮᱭᱟ ᱟᱹᱰᱤ ᱛᱮᱫ ᱜᱮ᱾ ᱟᱵᱚ ᱠᱚᱣᱟᱜ ᱦᱚᱸ ᱨᱚᱯᱚᱲ ᱠᱚᱦᱚᱸ ᱦᱩᱭ ᱠᱚᱜᱼᱟ᱾ ᱛᱟᱨᱯᱚᱨ ᱟᱵᱚ ᱠᱚᱢᱟ ᱫᱚᱢᱮ ᱦᱚᱲ ᱦᱟᱸᱜ ᱵᱟᱝ ᱠᱚ ᱥᱟᱯᱳᱨᱴ ᱵᱚᱱᱟ ᱠᱚ, ᱵᱟᱠᱚ ᱤᱭᱟᱹ ᱵᱚᱱᱟ, ᱟᱵᱚ ᱠᱚᱛᱮ ᱟᱵᱚ ᱜᱮ᱾ ᱵᱤ ᱵᱟᱥᱩᱱᱛᱟᱨᱤ ᱯᱨᱚᱰᱟᱠᱥᱚᱱ, ᱪᱟ ᱠᱷᱟᱱᱟ, ᱵᱤ ᱵᱟᱥᱩᱱᱛᱟᱨᱤ ᱯᱨᱚᱰᱟᱠᱴ, ᱵᱤᱦᱟᱨ ᱫᱤᱥᱚᱢ᱾ ᱵᱮᱠᱜᱨᱟᱣᱩᱱᱰ ᱢᱤᱣᱡᱤᱠ ᱠᱚ ᱵᱟᱝ ᱰᱟᱣᱩᱱᱞᱳᱰᱚᱜ ᱠᱟᱱᱟ ᱫᱟᱫᱟ᱾ ᱟᱪᱪᱷᱟ, ᱵᱮᱠᱜᱨᱟᱣᱩᱱᱰ ᱢᱤᱣᱡᱤᱠ ᱠᱷᱚᱱᱟᱜ ᱫᱚ, ᱵᱮᱠᱜᱨᱟᱣᱩᱱᱰ ᱢᱤᱣᱡᱤᱠ ᱫᱚ ᱤᱭᱟᱹ ᱠᱷᱚᱱᱟᱜ ᱦᱟᱛᱟᱣ ᱢᱮ, ᱤᱭᱩᱴᱩᱵᱽ ᱞᱟᱭᱵᱨᱮᱨᱤ ᱠᱷᱚᱱᱟᱜ ᱦᱟᱛᱟᱣ ᱢᱮ, ᱚᱸᱰᱮ ᱠᱷᱚᱱᱟᱜ ᱫᱚ ᱰᱟᱣᱩᱱᱞᱳᱰᱚᱜᱼᱟ᱾ ᱮᱴᱟᱜ ᱡᱟᱭᱜᱟ ᱠᱷᱚᱱᱟᱜ ᱟᱞᱚᱢ ᱦᱟᱛᱟᱣᱟ᱾ ᱵᱮᱠᱜᱨᱟᱣᱩᱱᱰ ᱢᱤᱣᱡᱤᱠ ᱫᱚ ᱡᱟ ᱩᱰᱟᱹᱝ ᱜᱮ ᱚᱸᱰᱮ ᱫᱚ ᱫᱚᱢᱮ ᱵᱷᱟᱜᱮᱭᱟᱜ ᱵᱟᱝ ᱠᱟᱱ ᱨᱮᱦᱚᱸ, ᱠᱤᱱᱛᱩ ᱡᱟᱦᱟᱸ ᱞᱮᱠᱟᱱᱟᱜ ᱜᱮ ᱛᱟᱦᱮᱱᱟ, ᱱᱟᱭᱤᱥ ᱵᱟᱝ᱾ ᱵᱤ ᱵᱟᱥᱩᱢᱟᱛᱷᱟᱨᱤ ᱯᱨᱚᱰᱟᱠᱥᱚᱱ, ᱱᱟᱭᱤᱥ᱾ ᱦᱮᱞᱳ, ᱱᱚᱢᱚᱥᱛᱮ᱾ ᱵᱤ ᱵᱟᱥᱩᱢᱟᱛᱷᱟᱨᱤ ᱯᱨᱚᱰᱟᱠᱥᱚᱱ᱾ हेलो, नमस्ते बी बासुमतारी प्रोडक्शन। और आप कहाँ से देख रहे हो, बताओ। ᱵᱮᱠᱜᱨᱟᱣᱩᱱᱰ ᱢᱤᱣᱡᱤᱠ ᱫᱚ ᱚᱱᱟ ᱤᱭᱩᱴᱩᱵᱽ ᱞᱟᱭᱵᱨᱮᱨᱤ ᱠᱷᱚᱱᱟᱜ ᱦᱟᱸᱜ ᱤᱭᱟᱹᱭ ᱢᱮ, ᱰᱟᱣᱩᱱᱞᱳᱰ ᱢᱮ᱾ ᱚᱸᱰᱮ ᱠᱷᱚᱱᱟᱜ ᱜᱮ ᱟᱹᱰᱤ ᱵᱷᱟᱜᱮ ᱵᱷᱟᱜᱮ ᱢᱤᱣᱡᱤᱠ ᱢᱮᱱᱟᱜᱼᱟ᱾ ᱟᱫᱚ ᱡᱩᱫᱤᱭᱳ ᱚᱸᱰᱮ ᱠᱷᱚᱱᱟᱜ ᱫᱚ ᱠᱚᱯᱤᱨᱟᱭᱤᱴ ᱦᱮᱡ ᱨᱮᱱᱟᱜ ᱦᱚᱸ ᱥᱚᱢᱚᱥᱥᱟ ᱵᱟᱝ ᱛᱟᱦᱮᱱᱟ, ᱛᱟᱨᱯᱚᱨ ᱟᱹᱰᱤ ᱠᱤᱪᱷᱩ ᱜᱮ ᱦᱟᱸᱜ ᱚᱸᱰᱮ ᱫᱚ ᱥᱚᱢᱚᱥᱥᱟ ᱜᱮ ᱵᱟᱭ ᱦᱤᱡᱩᱜᱼᱟᱭ᱾ नमस्ते आसाम से। अच्छा, नमस्ते भैया, नमस्ते। इतना बड़ा नाम है ना मेरे को। बी बासुमतारी प्रोडक्शन, नमस्ते भैया। और बताओ, आप कैसा हो? हम तो ठीक हूँ। और आसाम से जुड़ने के लिए मेरी तरफ से नमस्ते और नमस्कार। हमारा हिंदी इतना अच्छा नहीं है। ᱵᱮᱠᱜᱨᱟᱣᱩᱱᱰ ᱢᱤᱣᱡᱤᱠ ᱫᱚ ᱚᱸᱰᱮ ᱤᱭᱩᱴᱩᱵᱽ ᱞᱟᱭᱵᱨᱮᱨᱤ ᱠᱷᱚᱱᱟᱜ ᱦᱟᱛᱟᱣ ᱛᱟᱞᱟᱝ ᱢᱮ᱾ आप कहाँ से? हम वेस्ट बंगाल से भाई। और बताओ, हालचाल क्या है? बी बसुमतारी प्रोडक्शन ना बड़ा नाम। ᱰᱟᱣᱩᱱᱞᱳᱰ ᱨᱮᱭᱟᱜ ᱜᱮ ᱠᱟᱛᱷᱟ ᱠᱟᱱᱟ ᱛᱚ, ᱵᱟᱝ ᱰᱟᱣᱩᱱᱞᱳᱰ ᱨᱮᱭᱟᱜ ᱫᱚ ᱵᱟᱝ ᱠᱟᱱᱟ ᱠᱟᱛᱷᱟ ᱫᱚ ᱦᱟᱸᱜ᱾ ᱟᱫᱚ ᱚᱠᱟ ᱴᱷᱮᱱ ᱪᱮᱫ ᱯᱨᱚᱵᱞᱮᱢ ᱦᱮᱡ ᱟᱠᱟᱱᱟ ᱪᱮᱛᱟ? और बताओ, कौन सा ट्राइब? हम संताली ट्राइब है, आदिवासी ट्राइब हूँ। संताली, संताली। सुना है कभी बी बासुमतारी प्रोडक्शन? संताली, संताली। आदिवासी, आदिवासी मतलब बहुत जनजाति का ट्राइब हो जाएगा। संताली, हम संताली ट्राइब हूँ। और बताओ आप, हालचाल कैसा है आपका उधर? हाँ, सुना है, मेरा बहुत दोस्त है। ओ, अच्छा, ठीक है। तो हमारा लैंग्वेज के तो थोड़ा थोड़ा आता है, दोस्त है तो। जोहार। बी बासुमतारी प्रोडक्शन, मेरी तरफ से जोहार लीजिए। ᱟᱨ जोहार का मतलब नमस्ते, नमस्ते। जोहार का मतलब हुआ है नमस्ते, प्रणाम। जोहार, हमारे लैंग्वेज से जोहार बोलता है, नमस्ते को जोहार बोलता है, प्रणाम को जोहार बोलता है। आसाम से जुड़ने के लिए मेरी, हम, ᱪᱮᱫ ᱠᱚ ᱞᱟᱹᱭᱟ? ᱞᱟᱸᱫᱟ ᱠᱚ ᱞᱟᱸᱫᱟ ᱪᱚ ᱢᱮᱭᱟ᱾ ᱥᱴᱮᱱᱰ ᱢᱟ ᱵᱟᱹᱧ ᱟᱹᱜᱩ ᱞᱮᱫᱟ, ᱦᱟᱱᱟ ᱛᱤ ᱱᱚᱣᱟ ᱛᱤ ᱥᱩᱫᱷᱩ ᱜᱤᱧ ᱥᱟᱵ ᱮᱫᱟ ᱟᱨ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ᱾ ᱥᱴᱮᱱᱰ ᱟᱛᱮ ᱠᱷᱟᱱ ᱫᱚ ᱥᱟᱺᱜᱤᱧ ᱧᱚᱜ ᱨᱮᱢ ᱥᱟᱵ ᱠᱮᱫᱟ, ᱵᱮᱥ ᱴᱷᱤᱠ ᱵᱩᱡᱷᱟᱹᱜᱼᱟ᱾ ᱛᱚ ᱱᱚᱜᱼᱚ ᱱᱚᱝᱠᱟᱱ ᱥᱚᱢᱚᱥᱥᱟ ᱠᱟᱱᱟ᱾ ᱵᱮᱠᱜᱨᱟᱣᱩᱱᱰ, ᱚᱱᱮ ᱞᱟᱝ ᱠᱟᱛᱷᱟᱜ ᱠᱟᱱ ᱛᱟᱦᱮᱸᱫ, ᱵᱮᱠᱜᱨᱟᱣᱩᱱᱰ ᱢᱤᱭᱩᱡᱤᱠ ᱛᱚ ᱦᱤᱡᱩᱜᱼᱟ ᱛᱚ, ᱟᱫᱚ ᱚᱠᱟ ᱴᱷᱮᱱ ᱥᱚᱢᱚᱥᱥᱟ ᱠᱟᱱᱟ ᱦᱟᱸᱜ᱾ ᱟᱨ ᱯᱷᱳᱱᱮᱢ ᱠᱤᱨᱤᱧᱟ ᱢᱮᱱᱛᱮᱢ ᱠᱤᱨᱤᱧ ᱠᱮᱫᱟ ᱥᱮ ᱵᱟᱝ ᱦᱟᱸᱜ? ᱵᱤᱦᱟᱨ ᱫᱤᱥᱚᱢ ᱵᱞᱚᱜ ᱞᱟᱹᱭ ᱛᱟᱞᱟᱝ ᱢᱮ ᱢᱮᱱᱟᱢ ᱠᱷᱟᱱ᱾ ᱟᱨ ᱤᱧ ᱢᱟ ᱱᱚᱣᱟ ᱨᱟᱹᱯᱩᱫ ᱯᱷᱳᱱ ᱛᱮᱜᱮ ᱦᱟᱸᱜ ᱤᱧ ᱪᱟᱞᱟᱣ ᱦᱟᱛᱟᱲᱮᱫ ᱜᱮᱭᱟ, 1K ᱠᱚ ᱥᱮᱴᱮᱨᱮᱱ ᱨᱮᱦᱚᱸ᱾ ᱫᱮᱠᱷᱤ ᱛᱤᱱ ᱫᱷᱟᱹᱵᱤᱡ ᱪᱟᱞᱟᱜ ᱠᱟᱱᱟ, ᱪᱟᱞᱟᱣ ᱦᱚᱪᱚ ᱦᱩᱭᱩᱜ ᱜᱮᱭᱟ᱾ ᱪᱤᱠᱟᱹᱭᱟᱢ, ᱟᱵᱚ ᱨᱮᱸᱜᱮᱡ ᱦᱚᱲ ᱢᱟ ᱱᱚᱝᱠᱟ ᱠᱟᱛᱮ ᱜᱮ ᱪᱟᱞᱟᱣ ᱦᱚᱪᱚ ᱦᱩᱭᱩᱜᱼᱟ᱾ ᱟᱨ ᱟᱹᱰᱤ ᱥᱚᱢᱚᱥᱥᱟ ᱜᱮᱭᱟ ᱵᱷᱤᱰᱤᱭᱳ ᱵᱮᱱᱟᱣ ᱠᱚᱨᱮ ᱦᱚᱸ᱾ ᱟᱹᱰᱤ ᱜᱟᱱ ᱞᱳᱴᱳᱜ ᱠᱟᱱᱟ, ᱦᱮᱝᱚᱜ ᱠᱟᱱᱟ᱾ ᱢᱤᱫ ᱫᱷᱟᱣ ᱥᱚᱯᱷᱴᱣᱮᱭᱟᱨ ᱤᱧ ᱢᱟᱨᱟᱣ ᱟᱹᱜᱩ ᱦᱚᱪᱚ ᱠᱮᱫᱟ᱾ ᱠᱤᱪᱷᱩ ᱫᱤᱱ ᱞᱟᱹᱜᱤᱫ ᱵᱷᱟᱜᱮᱜ ᱠᱟᱱᱟ, ᱟᱨᱦᱚᱸ ᱢᱟᱱᱮ ᱞᱳᱰ ᱵᱟᱭ ᱥᱟᱢᱵᱲᱟᱣ ᱫᱟᱲᱮᱭᱟᱜ ᱠᱟᱱᱟᱭ᱾ ᱱᱚᱝᱠᱟ ᱢᱟᱱᱮ ᱦᱟᱱᱟ ᱱᱟᱣᱟ ᱠᱚᱛᱮ, ᱪᱮᱫ ᱠᱚ ᱞᱟᱹᱭᱟ ᱠᱚ, ᱪᱮᱫ ᱠᱚᱛᱮ ᱪᱚ ᱪᱤᱠᱟᱹᱜ ᱠᱟᱱᱟ, ᱦᱟᱱᱟ ᱱᱟᱣᱟ, ᱮᱠᱥᱟ ᱜᱮ ᱳᱠᱮ ᱨᱮ ᱤᱭᱟᱹᱜ ᱠᱟᱱᱛᱮ ᱥᱮᱴᱤᱝ ᱯᱷᱤᱴᱤᱝ ᱠᱚᱨᱮ ᱪᱮᱫ ᱠᱚᱪᱚ ᱢᱤᱫ ᱫᱤᱱ ᱵᱟ ᱢᱤᱫ ᱫᱤᱱ ᱪᱮᱱᱮᱞ ᱠᱚᱦᱚᱸ ᱯᱟᱞᱮᱱ ᱰᱤᱞᱤᱴ ᱮᱢᱟᱱᱚᱜᱼᱟ᱾ ᱡᱟ ᱥᱚᱢᱚᱥᱥᱟ ᱵᱩᱡᱷᱟᱹᱜ ᱠᱟᱱᱟ ᱱᱚᱣᱟ᱾ ᱢᱟᱱᱮ ᱦᱮᱝ ᱞᱮᱱᱠᱷᱟᱱ ᱡᱟ ᱚᱵᱚᱥᱛᱟ, ᱪᱮᱫ ᱠᱚᱪᱚ ᱴᱤᱯᱟᱹᱜᱼᱟ ᱢᱤᱫ ᱟᱛᱚᱢ᱾ ᱟᱨ ᱵᱤᱦᱟᱨ ᱫᱤᱥᱚᱢ ᱵᱞᱚᱜ ᱢᱮᱱᱟᱢ ᱛᱟᱵᱚᱱ ᱠᱷᱟᱱ, ᱞᱟᱹᱭ ᱛᱟᱞᱟᱝ ᱢᱮ ᱦᱟᱸᱜ, ᱯᱷᱳᱱ ᱠᱚᱢ ᱦᱟᱛᱟᱣ ᱢᱮᱱᱛᱮᱢ ᱦᱟᱛᱟᱣ ᱠᱮᱫᱟ ᱥᱮ ᱵᱟᱝ? ᱯᱟᱞᱮ ᱵᱟᱹᱱᱩᱜ ᱜᱮᱭᱟ ᱦᱟᱸᱜ᱾ ᱟᱭᱢᱟ ᱫᱤᱱ ᱵᱟᱫ ᱨᱚᱯᱚᱲ ᱦᱩᱭᱱᱟ ᱦᱟᱸᱜ ᱟᱢ ᱥᱟᱞᱟᱜ, ᱟᱹᱰᱤ ᱵᱮᱥᱤᱧ ᱵᱩᱡᱷᱟᱹᱣ ᱠᱮᱫᱟ᱾ ᱪᱮᱫᱟᱜ ᱥᱮ ᱠᱤᱪᱷᱩ ᱠᱤᱪᱷᱩ ᱟᱵᱚ ᱠᱚᱛᱚ ᱜᱩᱞᱟᱹ ᱜᱟᱛᱮ ᱠᱚ ᱢᱮᱱᱟᱜ ᱵᱚᱱᱟ᱾ ST official ᱢᱟᱥᱛᱤ, ᱦᱮᱞᱳ ᱵᱚᱭᱦᱟ, ᱪᱮᱫ ᱦᱩᱣᱟᱱᱟ ᱵᱚᱭᱦᱟ? ᱪᱮᱫ ᱦᱩᱭᱱᱟ ᱵᱚᱭᱦᱟ? ᱚ, ᱪᱮᱫ ᱦᱚᱸ ᱵᱟᱝ ᱦᱩᱭ ᱟᱠᱟᱱᱟ ᱦᱟᱸᱜ᱾ ᱟᱫᱚ ᱢᱤᱫᱴᱟᱝ ᱟᱵᱚᱭᱤᱡ ᱜᱮ ᱵᱞᱚᱜ ᱵᱚᱭᱦᱟ ᱜᱮ ᱦᱟᱸᱜ ᱮ ᱞᱟᱹᱭᱮᱫ ᱛᱟᱵᱚᱱ ᱛᱟᱦᱮᱸᱫ, ᱵᱮᱠᱜᱨᱟᱣᱩᱱᱰ ᱨᱮᱱᱟᱜ ᱢᱤᱣᱡᱤᱠ ᱠᱚ ᱵᱟᱭ ᱰᱟᱣᱩᱱᱞᱳᱰᱚᱜ ᱠᱟᱱ ᱛᱟᱭ ᱛᱟᱦᱮᱸᱫ᱾ ᱟᱫᱚ ᱚᱱᱟᱜᱤᱧ ᱢᱮᱛᱟᱭ ᱠᱟᱱ ᱛᱟᱦᱮᱸᱫ, ᱵᱟᱵᱟᱣᱟᱜ ᱠᱟᱛᱷᱟ ᱯᱩᱨᱟᱹᱣ ᱠᱟᱱ ᱛᱟᱭᱟ ᱟᱨ ᱦᱟᱹᱥᱩᱭ, ᱠᱟᱴᱟ ᱯᱷᱩᱞᱟᱹᱣ ᱠᱟᱱ ᱛᱟᱭᱟ ᱟᱨ ᱦᱟᱹᱥᱩᱭᱮᱫᱮᱭᱟ᱾ ᱤᱧ ᱫᱚ ᱟᱹᱰᱤ ᱫᱩᱠ ᱨᱮ ᱢᱮᱱᱟᱹᱧᱟ ᱫᱟᱫᱟ, ᱚᱱᱟᱛᱮ ᱢᱳᱵᱟᱭᱤᱞ ᱠᱟᱱᱟ ᱫᱟ, ᱯᱟᱥᱮᱫ ᱵᱞᱚᱜᱟᱨ ᱫᱚ ᱵᱟᱹᱧ ᱜᱤᱧ ᱵᱮᱱᱟᱣ ᱫᱟᱲᱮᱭᱟᱜᱼᱟ᱾ ᱟᱹᱰᱤ ᱞᱚᱜᱚᱱᱮ ᱵᱮᱥᱚᱜᱼᱟ ᱵᱟᱵᱟ ᱦᱚᱸ᱾ ᱟᱨ ᱴᱨᱤᱴᱢᱮᱱᱴ ᱢᱚᱴᱟᱢᱩᱴᱤ ᱞᱚᱜᱚᱱ ᱫᱷᱟᱨᱟ ᱪᱮᱫᱠᱟ ᱴᱨᱤᱴᱢᱮᱱᱴ ᱮ ᱧᱟᱢ ᱮᱫᱟ, ᱪᱮᱫᱠᱟ ᱯᱷᱳᱴᱳ ᱢᱚᱴᱳ ᱠᱚᱨᱮᱱᱟᱜ ᱮᱠᱥᱨᱮ, ᱪᱮᱫ ᱠᱚ ᱞᱟᱹᱭᱟ ᱠᱚ, ᱪᱮᱫ ᱠᱚ ᱫᱚᱨᱠᱟᱨ ᱠᱟᱱᱟ ᱦᱟᱸᱜ, ᱚᱱᱠᱟᱱᱟᱜ ᱠᱚ ᱠᱟᱹᱢᱤ ᱤᱫᱤ ᱢᱮ, ᱟᱹᱰᱤ ᱞᱚᱜᱚᱱ ᱫᱷᱟᱨᱟᱭ ᱵᱮᱥᱚᱜᱼᱟᱭ᱾ ᱪᱮᱫ ᱞᱮᱠᱟ ᱢᱮᱱᱟᱢᱟ? ᱟᱹᱰᱤ ᱱᱟᱯᱟᱭ ᱢᱮᱱᱟᱧᱟ᱾ ᱟᱨ ᱟᱹᱰᱤ ᱞᱚᱜᱚᱱ ᱫᱷᱟᱨᱟᱭ ᱵᱮᱥᱚᱜᱼᱟᱭ᱾ ᱟᱨ ᱚᱱᱠᱟᱱᱟᱜ ᱫᱩᱠ ᱛᱟᱞᱟ ᱛᱮᱠᱷᱟᱱ ᱫᱚ ᱟᱞᱚᱢ ST official ᱢᱟᱥᱛᱤ ᱦᱟᱸᱜ, ᱞᱟᱹᱭᱫᱟ, "ᱪᱮᱫ ᱞᱮᱠᱟ ᱢᱮᱱᱟᱢᱟ?" ᱟᱹᱰᱤ ᱱᱟᱯᱟᱭ ᱢᱮᱱᱟᱧᱟ, ᱟᱨ ᱟᱹᱵᱤᱱ ᱜᱮ ᱞᱟᱹᱭ ᱛᱟᱵᱚᱱ ᱵᱤᱱ ᱦᱟᱸᱜ ᱫᱟᱫᱟ, ᱪᱮᱫ ᱞᱮᱠᱟ ᱢᱮᱱᱟᱜ ᱵᱤᱱᱟ? ᱟᱨ ᱚᱱᱠᱟ ᱚᱵᱚᱥᱛᱷᱟ ᱠᱷᱟᱱ ᱵᱤᱦᱟᱨ ᱫᱤᱥᱚᱢ ᱵᱞᱚᱠ, ᱛᱟᱦᱚᱞᱮ ᱦᱟᱛᱟᱣ ᱨᱮᱱᱟᱜ ᱫᱚᱨᱠᱟᱨ ᱵᱟᱝ ᱠᱟᱱᱟ, ᱯᱳᱭᱞᱳ ᱛᱮ ᱴᱨᱤᱴᱢᱮᱱᱴ ᱟᱜᱮ ᱦᱩᱭ ᱦᱚᱪᱚᱱᱤᱡ᱾ ᱤᱱᱟᱹᱜ ᱨᱤᱥᱠ ᱛᱮᱫᱚ ᱟᱵᱚ ᱫᱚ ᱠᱟᱹᱢᱤ ᱡᱚᱝ ᱦᱚᱲ ᱠᱟᱱᱟ ᱵᱚᱱ ᱦᱟᱸᱜ, ᱴᱟᱠᱟ ᱯᱩᱭᱥᱟᱹ ᱠᱚᱨᱮᱱᱟᱜ ᱦᱚᱸ ᱟᱹᱰᱤ ᱜᱮ ᱴᱟᱱ ᱯᱩᱨᱤᱭᱟᱹᱱ ᱠᱚ ᱛᱟᱦᱮᱱ ᱛᱟᱵᱚᱱᱟ ᱫᱤᱱᱟᱹᱢ ᱫᱤᱱ ᱞᱮᱠᱟᱛᱮ᱾ ᱚᱥᱩᱵᱤᱫᱷᱟ ᱡᱩᱫᱤ ᱚᱲᱟᱜ ᱨᱮ ᱛᱟᱦᱮᱱᱟ, ᱛᱟᱦᱚᱞᱮ ᱠᱟᱹᱴᱤᱡ ᱫᱮᱨᱤᱜ ᱨᱮᱦᱚᱸ ᱚᱥᱩᱵᱤᱫᱷᱟ ᱵᱟᱝ ᱠᱟᱱᱟ᱾ ᱟᱨ ᱟᱹᱰᱤ ᱞᱚᱜᱚᱱ ᱫᱷᱟᱨᱟ ᱜᱮ ᱵᱟᱵᱟ ᱫᱚᱭ ᱵᱮᱥ ᱜᱚᱫᱚᱜᱼᱟᱭ ᱦᱟᱸᱜ, ᱛᱤᱱᱟᱹᱜ ᱪᱮᱫ ᱞᱮᱠᱟ ᱛᱮ ᱯᱷᱩᱞᱟᱹᱣ ᱟᱠᱟᱱ ᱛᱟᱭᱟ ᱦᱟᱸᱜ᱾ ᱟᱨ ᱴᱨᱤᱴᱢᱮᱱᱴ ᱠᱚ ᱪᱟᱹᱞᱩ ᱠᱟᱜ ᱢᱮᱥᱮ ᱦᱟᱸᱜ, ᱟᱹᱰᱤ ᱞᱚᱜᱚᱱ ᱫᱷᱟᱨᱟ ᱜᱮ ᱵᱮᱥᱚᱜᱼᱟᱭ᱾ ᱪᱮᱫᱟᱜ ᱥᱮ ᱴᱨᱤᱴᱢᱮᱱᱴ ᱡᱩᱫᱤ ᱧᱟᱢ ᱤᱫᱤᱭᱟᱭ, ᱛᱟᱦᱚᱞᱮ ᱵᱟᱭ ᱚᱥᱩᱵᱤᱫᱷᱟᱜᱼᱟᱭ᱾ ST official ᱢᱟᱥᱛᱤ, ᱠᱟᱹᱢᱤ ᱠᱷᱚᱱ ᱫᱚᱵᱤᱱ ᱪᱷᱩᱴᱤᱭᱮᱱᱟ ᱥᱮ ᱵᱟᱝ ᱦᱟᱸᱜ, ᱞᱟᱹᱭ ᱛᱟᱵᱚᱱ ᱵᱤᱱ ᱫᱟᱫᱟ᱾ ᱰᱤᱭᱩᱴᱤ ᱠᱷᱚᱱᱟᱜ ᱵᱤᱱ ᱪᱷᱩᱴᱤ ᱠᱟᱱᱟ ᱥᱮ ᱵᱟᱝ? ᱚ, ᱚᱱᱟ ᱠᱷᱟᱹᱛᱤᱨ ᱜᱮ ᱠᱟᱹᱴᱤᱡ ᱮᱴᱠᱮᱴᱚᱬᱮ ᱠᱟᱱᱟ ᱵᱟᱝ? ᱟᱫᱚ ᱵᱮᱥ ᱜᱚᱫᱚᱜᱼᱟᱭ ᱦᱟᱸᱜ, ᱴᱨᱤᱴᱢᱮᱱᱴ ᱠᱚ, ᱢᱮᱰᱤᱥᱤᱱ ᱠᱚ ᱴᱷᱤᱠ ᱥᱟᱺᱦᱤᱡ ᱮ ᱧᱟᱢ ᱢᱟ, ᱴᱟᱭᱤᱢ ᱴᱟᱭᱤᱢ ᱡᱚᱢ ᱠᱚᱨᱮᱱᱟᱜ ᱪᱮᱫᱠᱟ ᱠᱚ ᱞᱟᱹᱭᱟ ᱠᱚ ᱰᱟᱠᱛᱟᱨ ᱠᱚ, ᱚᱱᱠᱟ ᱞᱮᱠᱟᱛᱮ ᱛᱟᱦᱮᱸ ᱞᱮᱱᱠᱷᱟᱱ ᱜᱮ ᱟᱹᱰᱤ ᱞᱚᱜᱚᱱ ᱫᱷᱟᱨᱟᱭ ᱵᱮᱥᱚᱜᱼᱟᱭ᱾ ᱟᱹᱰᱤ ᱫᱩᱠ ᱨᱮᱭᱟᱜ ᱜᱮ ᱠᱷᱚᱵᱚᱨ ᱠᱟᱱᱟ ᱦᱟᱸᱜ᱾ ᱟᱫᱚ ᱚᱲᱟᱜ ᱨᱮ ᱚᱥᱩᱵᱤᱫᱷᱟ ᱠᱚ ᱛᱟᱦᱮᱸ ᱞᱮᱱᱠᱷᱟᱱ ᱦᱟᱸᱜ, ᱚᱱᱟ ᱢᱟ ᱤᱪᱪᱷᱟᱹ ᱠᱷᱚᱱᱟᱜ ᱦᱚᱸ, ᱢᱟᱱᱮ, ᱪᱮᱫ ᱠᱚ ᱞᱟᱹᱭᱟ ᱠᱚ, ᱡᱟᱦᱟᱱᱟᱜ ᱢᱚᱱᱮ ᱨᱮᱱᱟᱜ ᱤᱪᱪᱷᱟᱹ ᱠᱚᱫᱚ ᱩᱱ ᱨᱮᱜᱮ ᱢᱤᱫᱴᱟᱝ ᱵᱷᱟᱜᱮ ᱵᱩᱡᱷᱟᱹᱜᱼᱟ᱾ ᱡᱩᱫᱤ ᱯᱚᱨᱤᱵᱟᱨ ᱨᱮ ᱥᱟᱱᱟᱢ ᱦᱚᱲ ᱴᱷᱤᱠ ᱴᱷᱟᱠ ᱠᱚ ᱛᱟᱦᱮᱱᱟᱠᱚ, ᱛᱟᱦᱚᱞᱮ ᱡᱟᱦᱟᱱᱟᱜ ᱠᱤᱨᱤᱧ ᱨᱮᱦᱚᱸ ᱨᱤᱥᱠ ᱦᱟᱛᱟᱣ ᱜᱟᱱᱚᱜᱼᱟ᱾ ᱟᱨ ᱡᱩᱫᱤ ᱚᱲᱟᱜ ᱨᱮ ᱚᱥᱩᱵᱤᱫᱷᱟ ᱠᱚ ᱛᱟᱦᱮᱱᱟᱠᱚ, ᱛᱟᱦᱚᱞᱮ ᱚᱱᱠᱟ ᱨᱮᱫᱚ ᱵᱟᱭ ᱵᱮᱥᱟ᱾ ᱤᱧ ᱦᱚᱧ ᱞᱟᱹᱭᱟ ᱵᱟᱝ ᱜᱮ ᱴᱷᱤᱠᱟ, ᱯᱳᱭᱞᱳ ᱛᱮ ᱯᱚᱨᱤᱵᱟᱨ ᱵᱚᱱ ᱧᱮᱞ ᱠᱚᱣᱟ, ᱛᱟᱨᱯᱚᱨ ᱢᱚᱱᱮ ᱨᱮᱱᱟᱜ ᱥᱚᱠ, ᱡᱟᱦᱟᱱᱟᱜ ᱞᱮᱠᱟᱱᱟᱜ ᱡᱤᱱᱤᱥ ᱠᱚᱜᱮ ᱤᱭᱟᱹ ᱦᱩᱭᱩᱜᱼᱟ᱾ ᱯᱳᱭᱞᱳ ᱛᱮ ᱟᱵᱚ ᱯᱚᱨᱤᱵᱟᱨ ᱴᱷᱤᱠ ᱥᱟᱺᱦᱤᱡ ᱪᱤᱠᱟᱹ ᱞᱮᱠᱟ ᱛᱮᱠᱚ ᱛᱟᱦᱮᱸ ᱫᱟᱲᱮᱭᱟᱜᱼᱟ ᱵᱚᱱ, ᱱᱤᱭᱟᱹ ᱯᱳᱭᱞᱳ᱾ ᱟᱹᱰᱤ ᱫᱩᱠ ᱨᱮᱭᱟᱜ ᱜᱮ ᱠᱷᱚᱵᱚᱨ ᱠᱟᱱᱟ᱾ ᱟᱫᱚ ᱚᱱᱟ ᱛᱮᱜᱮ ᱯᱟᱞᱮ ᱟᱹᱰᱤ ᱫᱩᱠ ᱧᱚᱜ ᱢᱮᱱᱟᱢᱟ᱾ ᱟᱞᱚᱢ ᱫᱩᱠᱚᱜ ᱛᱟᱵᱚᱱᱟ, ᱟᱹᱰᱤ ᱞᱚᱜᱚᱱ ᱫᱷᱟᱨᱟ ᱜᱮ ᱵᱮᱥᱚᱜᱼᱟᱭ᱾ ᱟᱨ ᱡᱟᱹᱥᱛᱤ ᱟᱞᱚᱢ ᱫᱩᱠᱚᱜ ᱛᱟᱵᱚᱱᱟ ᱦᱟᱸᱜ᱾ ᱟᱨ ᱱᱚᱣᱟ ᱠᱚᱢᱟ ᱛᱟᱦᱮᱱ ᱜᱮᱭᱟ᱾ ᱱᱤᱛᱚᱜ ᱫᱚ ᱫᱩᱲᱩᱵ ᱟᱠᱟᱱᱟᱞᱤᱧ᱾ ᱟᱪᱪᱷᱟ, ᱱᱤᱛᱚᱜ ᱫᱚᱵᱤᱱ ᱫᱩᱲᱩᱵ ᱟᱠᱟᱱᱟ᱾ ᱪᱟ ᱠᱚᱫᱚ ᱵᱤᱱ ᱧᱩ ᱠᱮᱫᱟ ᱥᱮ ᱵᱟᱝ, ST official ᱢᱟᱥᱛᱤ ᱫᱟᱫᱟ? ᱞᱟᱹᱭ ᱛᱟᱵᱚᱱ ᱵᱤᱱ᱾ ᱛᱩᱭᱩ ᱫᱚᱢᱮ ᱠᱚ ᱨᱟᱜ ᱛᱟᱦᱚᱞᱮ ᱱᱚᱛᱮ ᱵᱤᱨ ᱥᱮᱫ ᱠᱷᱚᱱᱟᱜ᱾ ᱱᱚᱜᱼᱚᱭ ᱱᱚᱣᱟ ᱫᱚ ᱵᱤᱨ, ᱱᱚᱣᱟ ᱫᱚ ᱵᱤᱨ ᱠᱟᱱᱟ ᱛᱚ, ᱚᱱᱮ ᱵᱟᱹᱭᱦᱟᱹᱲ ᱦᱟᱱᱟ ᱫᱷᱟᱨᱮ᱾ ᱪᱮᱫᱠᱟ ᱟᱸᱡᱚᱢ ᱯᱮ᱾ ᱠᱚᱴᱷᱤᱱ ᱡᱳᱨ ᱠᱚ ᱨᱟᱜ ᱫᱟᱠᱚ᱾ ᱟᱨ ᱦᱚᱸᱜᱼᱚ ᱱᱚᱣᱟ ᱜᱟᱡᱟᱲ ᱨᱮᱦᱚᱸ ᱚᱱᱮ ᱢᱮᱨᱚᱢ ᱡᱟᱦᱟᱸ ᱢᱮᱱᱟᱜ ᱠᱚᱛᱤᱧᱟ, ᱚᱱᱟ ᱜᱟᱡᱟᱲ ᱨᱮᱦᱚᱸ ᱫᱚᱢᱮ, ᱱᱚᱣᱟ ᱫᱚ ᱠᱚᱯᱤ ᱠᱚ ᱨᱚᱦᱚᱭ ᱠᱟᱫᱟ ᱠᱚ, ᱵᱟᱸᱫᱷᱟ ᱠᱚᱯᱤ ᱠᱟᱱᱟ ᱱᱚᱰᱮ᱾ ᱟᱨ ᱱᱤᱛᱚᱜ ᱫᱚᱵᱤᱱ ᱫᱩᱲᱩᱵ ᱟᱠᱟᱱᱟ᱾ ᱤᱧ ᱦᱚᱸ ᱦᱟᱸᱜ ᱚᱲᱟᱜ ᱨᱮ ᱢᱟ ᱠᱚ ᱪᱟᱭᱮᱫ ᱛᱟᱦᱮᱸᱫ, ᱪᱟ ᱛᱚ ᱵᱟᱹᱧ ᱧᱩ ᱞᱮᱫᱟ ᱦᱟᱸᱜ᱾ ᱟᱨ ᱱᱚᱛᱮ ᱨᱮᱜᱮ ᱫᱤᱱᱟᱹᱢ ᱫᱤᱱ ᱦᱟᱸᱜ ᱡᱟᱦᱟᱸ ᱰᱤᱭᱩᱴᱤ ᱛᱟᱦᱮᱱ ᱛᱤᱧᱟ, ᱚᱱᱠᱟ ᱜᱮ ᱞᱮᱠᱟ ᱛᱮᱜᱮ ᱛᱮᱦᱮᱧ ᱦᱚᱸ ᱚᱱᱠᱟ ᱰᱤᱭᱩᱴᱤ ᱨᱮᱜᱮ ᱢᱮᱱᱟᱧᱟ᱾ ᱟᱨ ᱩᱱᱠᱩ ᱢᱟ ᱦᱟᱱᱛᱮ ᱠᱚ ᱪᱟᱞᱟᱜ ᱟᱠᱚ, ᱚᱲᱟᱜ ᱥᱮᱫ ᱠᱚ ᱪᱟᱞᱟᱜ ᱛᱟᱞᱮᱭᱟ᱾ ᱪᱟᱭ ᱵᱟᱹᱞᱤᱧ ᱧᱩᱭᱫᱟ ᱵᱚᱭᱦᱟ᱾ ᱟᱪᱪᱷᱟ, ᱪᱟ ᱠᱚᱫᱚ ᱵᱟᱹᱵᱤᱱ ᱧᱩᱭᱫᱟ? ᱮᱢᱱᱤ ᱜᱮᱵᱤᱱ ᱫᱩᱲᱩᱵ ᱟᱠᱟᱱᱟ? ᱟᱨ ᱤᱥᱤᱱ ᱵᱟᱥᱟᱝ ᱠᱚᱢᱟ ᱱᱤᱛᱚᱜ ᱨᱮᱫᱚ ᱵᱟᱝ ᱦᱩᱭᱩᱜᱼᱟ ᱦᱟᱸᱜ ᱠᱷᱟᱡ, ᱟᱹᱰᱤ ᱞᱮᱴ ᱠᱟᱛᱮ ᱜᱮᱯᱮ ᱡᱚᱢᱟ, ᱟᱞᱮ ᱦᱚᱸ ᱞᱮᱴ ᱠᱟᱛᱮ ᱜᱮᱞᱮ ᱡᱚᱢᱟ ᱦᱟᱸᱜ᱾ ᱟᱨ ᱦᱚᱞᱟᱧ ᱥᱮᱴᱮᱨ ᱟᱠᱟᱱ ᱛᱟᱵᱚᱱᱟ, ᱠᱟᱹᱢᱤ ᱫᱤᱥᱚᱢ ᱨᱤᱧ ᱛᱟᱦᱮᱸ ᱠᱟᱱᱟ, 2 ᱦᱚᱯᱛᱟ ᱞᱮᱠᱟᱧ ᱛᱟᱦᱮᱸ ᱠᱟᱱᱟ᱾ ᱦᱟᱸᱰᱮ ᱠᱷᱚᱱᱟᱜ ᱦᱚᱸ ᱠᱤᱪᱷᱩ ᱠᱤᱪᱷᱩ ᱯᱷᱟᱸᱠ ᱛᱟᱞᱟ ᱠᱷᱚᱱᱟᱜ ᱜᱮ ᱴᱟᱭᱤᱢ ᱧᱟᱢ ᱠᱟᱛᱮ ᱜᱮ ᱞᱟᱭᱤᱵᱷ ᱠᱚᱧ ᱦᱮᱡ ᱵᱟᱲᱟ ᱞᱮᱱ ᱛᱟᱵᱚᱱᱟ᱾ ᱟᱫᱚ ᱛᱮᱦᱮᱧ ᱦᱚᱞᱟᱱᱚᱜ ᱦᱮᱡ ᱠᱟᱛᱮ ᱜᱮ ᱛᱮᱦᱮᱧ ᱫᱚ ᱦᱟᱸᱜ ᱚᱲᱟᱜ ᱨᱮᱱᱟᱜ ᱥᱟᱱᱟᱢ ᱠᱟᱹᱢᱤ ᱠᱚᱜᱮ ᱧᱮᱞ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱥᱟᱨᱟ ᱜᱷᱟᱹᱲᱤ ᱜᱮ ᱦᱟᱸᱜ ᱚᱱᱮ ᱛᱚ ᱵᱞᱚᱜ ᱦᱚᱸ ᱢᱤᱫᱴᱟᱝ ᱤᱧ ᱵᱮᱱᱟᱣ ᱠᱮᱫ ᱛᱤᱧ ᱟᱲᱟᱜ ᱟᱠᱟᱫ ᱛᱟᱵᱚᱱᱟ, ᱥᱚᱨᱴ ᱢᱟᱫᱽᱫᱷᱚᱢ ᱛᱮᱜᱮ ᱵᱞᱚᱜ ᱤᱧ ᱵᱮᱱᱟᱣ ᱞᱮᱫᱟ ᱢᱤᱫᱴᱟᱝ᱾ ᱟᱨ ᱡᱷᱚᱛᱚ ᱜᱮᱠᱚ ᱱᱟᱯᱟᱭ ᱜᱮ ᱛᱟᱞᱮᱭᱟ ᱦᱟᱸᱜ᱾ ᱟᱨ ᱦᱚᱞᱟᱧ ᱥᱮᱴᱮᱨ ᱟᱠᱟᱱ ᱛᱟᱵᱚᱱᱟ᱾ ᱵᱤᱦᱟᱨ ᱫᱤᱥᱚᱢ ᱵᱞᱚᱜ ᱦᱚᱭ ᱫᱟ, ᱢᱳᱴᱤᱵᱷᱮᱥᱚᱱ ᱟᱸᱡᱚᱢ ᱠᱟᱛᱮᱫ ᱜᱮ ᱵᱩᱡᱷᱟᱹᱣ ᱦᱚᱭ ᱫᱟ, ᱢᱳᱴᱤᱵᱷᱮᱥᱚᱱ ᱠᱟᱛᱷᱟ ᱟᱸᱡᱚᱢ ᱠᱟᱛᱮᱫ ᱡᱚᱢ ᱜᱮ ᱵᱩᱡᱷᱟᱹᱜ ᱠᱮᱫᱟ᱾ ᱢᱚᱛᱞᱚᱵ ᱵᱟᱹᱧ ᱵᱩᱡᱽ ᱫᱟᱲᱮᱭᱟᱫᱟ᱾ ᱦᱚᱭ ᱫᱟ, ᱢᱳᱴᱤᱵᱷᱮᱥᱚᱱ ᱠᱟᱛᱷᱟ ᱟᱸᱡᱚᱢ ᱠᱟᱛᱮᱫ ᱟᱸᱡᱚᱢ ᱜᱮ ᱵᱩᱡᱷᱟᱹᱜ ᱠᱤᱫᱟᱹᱧ, ᱡᱚᱢ ᱜᱤᱧ ᱵᱩᱡᱷᱟᱹᱣ ᱠᱮᱫᱟ᱾ ᱢᱳᱴᱤᱵᱷᱮᱥᱚᱱ ᱠᱟᱛᱷᱟ ᱟᱸᱡᱚᱢ ᱠᱟᱛᱮᱫ ᱵᱮᱥᱮᱢ ᱵᱩᱡᱷᱟᱹᱣ ᱠᱮᱫᱟ ᱥᱮ ᱡᱚᱢ ᱜᱮᱢ ᱵᱩᱡᱷᱟᱹᱣ ᱠᱮᱫᱟ? ᱟᱫᱚ ᱪᱮᱫ ᱤᱧ ᱞᱟᱹᱭ ᱛᱟᱵᱚᱱᱟ, ᱫᱩᱠ ᱥᱩᱠ ᱫᱚ ᱛᱟᱦᱮᱱ ᱜᱮᱭᱟ ᱦᱟᱸᱜ᱾ ᱢᱳᱴᱤᱵᱷᱮᱥᱚᱱ ᱞᱮᱠᱟᱱ ᱠᱟᱛᱷᱟ ᱫᱚ ᱵᱟᱝ ᱠᱟᱱᱟ᱾ ᱡᱷᱚᱛᱚ ᱢᱟᱹᱱᱢᱤ ᱡᱤᱭᱚᱱ ᱨᱮ ᱢᱟᱱᱮ ᱡᱷᱚᱛᱚ ᱨᱚᱠᱚᱢᱟᱜ ᱫᱩᱠ ᱦᱤᱡᱩᱜᱼᱟ᱾ ᱟᱫᱚ ᱵᱟᱹᱲᱛᱤ ᱫᱚ ᱟᱵᱚ ᱫᱚ ᱱᱚᱣᱟ ᱠᱟᱨᱚᱱ ᱛᱮᱜᱮ ᱵᱟᱹᱲᱛᱤ ᱵᱚᱱ ᱫᱩᱠᱩᱜ ᱟᱵᱚᱱ, ᱱᱚᱣᱟ ᱠᱟᱨᱚᱱ ᱛᱮᱜᱮ ᱴᱟᱠᱟ ᱯᱚᱭᱥᱟ ᱟᱹᱰᱤ ᱛᱮᱫ ᱵᱚᱱ ᱠᱷᱟᱴᱚ ᱜᱮᱭᱟ᱾ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ ᱟᱹᱰᱤ ᱛᱮᱫ ᱵᱚᱱ ᱠᱷᱟᱴᱚᱣᱟ᱾ ᱚᱱᱟ ᱠᱷᱟᱹᱛᱤᱨ ᱛᱮᱜᱮ ᱫᱩᱠ ᱫᱚ ᱟᱹᱰᱤ ᱵᱟᱹᱲᱛᱤ ᱜᱮᱛᱟ ᱵᱚᱱᱟ᱾ ᱪᱮᱫᱟᱜ ᱥᱮ ᱡᱟᱦᱟᱱᱟᱜ ᱢᱤᱫᱴᱟᱝ ᱦᱩᱰᱤᱧ ᱢᱟᱪᱷᱟ, ᱢᱟᱨᱟᱝ ᱢᱟᱪᱷᱟ ᱮᱴᱠᱮᱴᱚᱬᱮ ᱠᱚ, ᱥᱚᱢᱚᱥᱥᱟ ᱠᱚ ᱡᱩᱫᱤ ᱦᱤᱡᱩᱜᱼᱟ ᱥᱮ ᱟᱹᱰᱤ ᱵᱟᱹᱲᱛᱤ ᱫᱩᱠ ᱧᱚᱜ ᱵᱩᱡᱷᱟᱹᱜᱼᱟ᱾ ᱛᱟᱨᱯᱚᱨ ᱪᱤᱱᱛᱟᱹ ᱵᱷᱟᱵᱽᱱᱟ ᱠᱚᱦᱚᱸ ᱟᱹᱰᱤ ᱛᱮᱫ ᱜᱮ ᱵᱟᱹᱲᱛᱤ ᱜᱚᱫᱚᱜ ᱛᱟᱵᱚᱱᱟ᱾ ᱠᱟᱨᱚᱱ ᱱᱚᱣᱟ ᱠᱟᱨᱚᱱ ᱛᱮᱜᱮ, ᱴᱟᱠᱟ ᱯᱚᱭᱥᱟ ᱚᱵᱷᱟᱵᱽ ᱠᱟᱨᱚᱱ ᱛᱮᱜᱮ ᱠᱟᱹᱴᱤᱡ ᱵᱟᱹᱲᱛᱤᱜ ᱛᱟᱵᱚᱱᱟ᱾ ᱟᱫᱚ ᱤᱧᱟᱹᱜ ᱢᱮᱱ ᱞᱮᱠᱟ ᱛᱮᱫᱚ ᱫᱩᱠ ᱥᱩᱠ ᱫᱚ ᱛᱟᱦᱮᱱ ᱜᱮᱭᱟ, ᱚᱱᱟ ᱛᱟᱞᱟ ᱠᱷᱚᱱᱟᱜ ᱟᱵᱚ ᱵᱮᱥ ᱦᱚᱲ ᱦᱚᱸ ᱡᱩᱫᱤ ᱵᱚᱱ ᱵᱟᱹᱲᱛᱤ, ᱡᱟᱦᱟᱸᱭ ᱫᱩᱠ ᱠᱟᱱᱟᱭ ᱠᱤ ᱡᱟᱦᱟᱸᱭ ᱚᱥᱩᱵᱤᱫᱷᱟ ᱠᱟᱱᱟᱭ, ᱩᱱᱤ ᱢᱟᱭ ᱫᱩᱠ ᱨᱮᱜᱮ ᱢᱮᱱᱟᱭᱟ, ᱟᱨ ᱡᱟᱦᱟᱸᱭ ᱵᱮᱥ ᱦᱚᱲ ᱢᱮᱱᱟᱜ ᱵᱚᱱᱟ ᱚᱱᱟ ᱯᱚᱨᱤᱵᱟᱨ ᱨᱮᱱ, ᱩᱱᱠᱩ ᱦᱚᱸ ᱡᱩᱫᱤ ᱵᱚᱱ ᱫᱩᱠᱩᱜᱼᱟ, ᱛᱟᱦᱚᱞᱮ ᱡᱟᱦᱟᱱᱟᱜ ᱥᱚᱢᱚᱥᱥᱟ ᱥᱚᱢᱟᱫᱷᱟᱱ ᱞᱮᱠᱟᱱᱟᱜ ᱢᱤᱫᱴᱟᱝ ᱦᱚᱨ ᱵᱟᱵᱚᱱ ᱧᱟᱢ ᱩᱰᱩᱠ ᱫᱟᱲᱮᱭᱟᱜᱼᱟ᱾ ᱫᱩᱠ ᱫᱚ ᱛᱟᱦᱮᱱᱟ, ᱟᱨ ᱪᱮᱫ ᱤᱧ ᱢᱮᱱ ᱛᱟᱵᱚᱱᱟ, ᱫᱩᱠ ᱫᱚ ᱛᱟᱦᱮᱱᱟ, ᱚᱱᱟ ᱛᱟᱞᱟ ᱠᱷᱚᱱᱟᱜ ᱜᱮ ᱡᱟᱦᱟᱸᱭ ᱢᱟᱱᱮ ᱵᱮᱥ ᱦᱚᱲ ᱵᱚᱱ ᱛᱟᱦᱮᱱᱟ, ᱩᱱᱠᱩ ᱫᱚ ᱟᱞᱚᱵᱚᱱ ᱫᱩᱠᱚᱜ ᱢᱟ, ᱡᱟᱦᱟᱸ ᱯᱨᱚᱠᱟᱨ ᱛᱮᱜᱮ ᱥᱚᱢᱟᱫᱷᱟᱱ ᱨᱮᱭᱟᱜ ᱢᱤᱫᱴᱟᱝ ᱨᱤᱠᱟᱹ ᱛᱟᱦᱮᱱ ᱢᱟ᱾ ᱪᱟᱸᱫᱚ ᱵᱚᱸᱜᱟ ᱢᱤᱫ ᱫᱤᱱ ᱵᱟᱝ ᱢᱤᱫ ᱫᱤᱱᱮ ᱜᱚᱲᱚ ᱟᱵᱚᱱ ᱜᱮᱭᱟ ᱡᱮ ᱥᱚᱢᱟᱫᱷᱟᱱᱚᱜᱼᱟ᱾ ᱦᱚᱸᱜᱼᱚ ᱱᱚᱝᱠᱟ ᱦᱩᱭᱩᱜᱼᱟ᱾ ᱟᱨ ᱠᱚᱫᱚ ᱠᱚ ᱚᱠᱟᱭᱮᱱᱟ ᱠᱚ? ᱟᱪᱪᱷᱟ, ᱟᱞᱮ ᱨᱮᱱ ᱫᱚ ᱚᱲᱟᱜ ᱨᱮᱜᱮ ᱢᱮᱱᱟᱜ ᱠᱚᱣᱟ, ᱚᱸᱰᱮ ᱢᱟ ᱴᱟᱣᱟᱨ ᱵᱟᱭ ᱧᱟᱢᱟ᱾ ᱥᱟᱹᱨᱤ ᱜᱮ ᱫᱟᱫᱟ, ᱵᱤᱦᱟᱨ ᱫᱤᱥᱚᱢ ᱵᱞᱚᱠ ᱞᱟᱹᱭᱫᱟᱭ, ᱥᱟᱹᱨᱤ ᱜᱮ ᱫᱟᱫᱟ, ᱥᱟᱹᱨᱤ ᱩᱛᱟᱹᱨ ᱠᱟᱛᱷᱟ ᱠᱟᱱ ᱜᱮᱭᱟ᱾ ᱟᱨ ᱠᱚᱫᱚ ᱢᱟ ᱦᱟᱸᱰᱮ ᱢᱟ ᱴᱟᱣᱟᱨ ᱵᱟᱭ ᱧᱟᱢ ᱛᱟᱵᱚᱱᱟ᱾ ᱢᱮᱨᱚᱢ ᱫᱚ ᱛᱤᱱᱟᱹᱜ ᱢᱮᱱᱟᱜ ᱠᱚᱣᱟ? ᱢᱮᱨᱚᱢ ᱢᱮᱱᱟᱜ ᱠᱚᱣᱟ, ᱦᱟᱯᱮ ᱦᱤᱥᱟᱹᱵ ᱦᱚᱪᱚᱭ ᱯᱮ᱾ ᱯᱚᱱᱭᱟ, ᱢᱚᱬᱮ, ᱛᱩᱨᱩᱭ, ᱥᱟᱛ, ᱟᱴᱴᱤ, ᱱᱚᱴᱤ, 10ᱴᱤ, 11ᱴᱤ ᱞᱮᱠᱟ ᱢᱮᱱᱟᱜ ᱠᱚᱣᱟ ᱦᱟᱸᱜ ᱢᱮᱨᱚᱢ᱾ ᱪᱟᱞᱟᱣᱮᱱ ᱥᱮᱨᱢᱟ ᱨᱮᱱ ᱫᱚ ᱠᱚ ᱡᱷᱚᱛᱚ ᱵᱩᱥᱟᱹᱜ ᱠᱚ ᱜᱚᱡ ᱱᱟᱠᱚ, ᱟᱨ ᱱᱤᱭᱟᱹ ᱥᱮᱨᱢᱟ ᱨᱮᱱ ᱜᱮ ᱦᱟᱸᱜ ᱴᱷᱤᱠ ᱥᱟᱺᱦᱤᱡ ᱠᱚ ᱢᱮᱱᱟᱜ ᱠᱚᱜᱮᱭᱟ᱾ ᱵᱟᱠᱚ ᱪᱤᱠᱟᱹ ᱠᱟᱱᱟ, ᱧᱮᱞᱮᱫ ᱠᱚᱣᱟ, ᱴᱨᱤᱴᱢᱮᱱᱴ ᱦᱚᱸ ᱴᱷᱤᱠ ᱥᱟᱺᱦᱤᱡ ᱜᱮ ᱦᱩᱭ ᱟᱠᱟᱱᱟ ᱦᱟᱸᱜ, ᱵᱟᱠᱚ ᱚᱥᱩᱵᱤᱫᱷᱟ ᱟᱠᱟᱱᱟ᱾ ᱜᱟᱡᱟᱲ ᱥᱮᱫ ᱨᱮᱜᱮ ᱦᱟᱸᱜ ᱤᱧ ᱫᱚᱦᱚ ᱟᱠᱟᱫ ᱠᱚᱣᱟ, ᱱᱤᱛᱚᱜ ᱫᱚ ᱚᱲᱟᱜ ᱪᱮᱫ ᱪᱚᱠᱚ ᱪᱟᱞᱟᱣ ᱱᱟᱠᱚ᱾ ᱟᱫᱚ ᱦᱚᱸᱜᱼᱚ ᱱᱚᱣᱟ ᱠᱚᱨᱮ ᱪᱟᱥ ᱢᱮᱱᱟᱜᱼᱟ, ᱦᱚᱸᱜᱼᱚ ᱱᱚᱣᱟ ᱠᱚᱨᱮ ᱦᱟᱸᱜ ᱱᱟᱥᱮ ᱱᱟᱥᱮ ᱥᱚᱵᱽᱡᱤ ᱪᱟᱥ ᱠᱚ ᱢᱮᱱᱟᱜᱼᱟ, ᱦᱚᱸᱜᱼᱚ ᱱᱚᱣᱟ ᱠᱚᱨᱮ ᱦᱚᱸᱜᱼᱚᱭ᱾ ᱟᱫᱚ ᱱᱚᱣᱟ ᱫᱷᱟᱨᱮ ᱜᱮ ᱦᱟᱸᱜ ᱥᱟᱨᱟ ᱜᱷᱟᱹᱲᱤᱧ ᱛᱟᱦᱮᱱᱟ ᱢᱟᱲᱟᱝ ᱠᱷᱚᱱᱟᱜ ᱜᱮ᱾ ᱵᱤᱦᱟᱨ ᱫᱤᱥᱚᱢ ᱵᱞᱚᱠ, ᱥᱟᱹᱨᱤ ᱜᱮ ᱫᱟᱫᱟ, ᱥᱟᱹᱨᱤ ᱫᱚ ᱥᱟᱹᱨᱤ ᱩᱛᱟᱹᱨ ᱜᱮ ᱠᱟᱱᱟ᱾ ᱟᱫᱚ ᱵᱮᱥ ᱦᱚᱲ ᱠᱚᱫᱚ ᱵᱟᱵᱚᱱ ᱤᱭᱟᱹᱜᱼᱟ᱾ ᱫᱟᱢ ᱫᱚ ᱛᱤᱱᱟᱹᱜ ᱠᱟᱛᱮᱫ? ᱚ, ᱦᱩᱰᱤᱧ ᱜᱮᱭᱟ ᱠᱚ ᱱᱩᱠᱩ ᱢᱟ, ᱪᱤᱞᱤ ᱠᱚ ᱢᱮᱛᱟ ᱠᱚᱣᱟ? ᱤᱭᱟᱹ ᱢᱮᱨᱚᱢ ᱠᱟᱱᱟ ᱠᱚ ᱩᱱᱠᱩ, ᱡᱟᱦᱟᱸ ᱪᱤᱞᱤ ᱠᱚ ᱢᱮᱛᱟ ᱠᱚᱣᱟ, ᱯᱟᱹᱴᱷᱤ ᱢᱮᱨᱚᱢ ᱠᱟᱱᱟ ᱠᱚ, ᱡᱟᱦᱟᱸ ᱠᱚ ᱵᱟᱹᱲ ᱵᱚᱨᱠᱮᱛ ᱞᱟᱹᱜᱤᱫ ᱫᱚᱦᱚ ᱦᱩᱭ ᱠᱟᱱᱟ᱾ ᱟᱨ ᱢᱤᱫᱴᱟᱝ ᱯᱟᱴᱷᱟ ᱢᱮᱱᱟᱭᱟ, ᱟᱨ ᱢᱤᱫᱴᱟᱝ ᱠᱷᱟᱹᱥᱤ ᱢᱮᱱᱟᱭᱟ᱾ ᱟᱫᱚ ᱱᱩᱠᱩ ᱢᱟ ᱟᱹᱥᱩᱞ ᱞᱮᱠᱟ ᱛᱮᱜᱮ ᱦᱟᱸᱜ ᱦᱟᱯᱮᱱ ᱫᱤᱱ ᱠᱚ ᱦᱟᱨᱟ ᱪᱤᱱᱤᱜ ᱟᱨᱦᱚᱸ, ᱟᱫᱚ ᱫᱟᱢ ᱠᱚ ᱵᱟᱝ ᱠᱤᱪᱷᱩ ᱦᱩᱭ ᱠᱟᱱᱟ᱾ ᱱᱩᱠᱩ ᱫᱚ ᱦᱟᱸᱜ ᱥᱚᱝᱥᱟᱨ ᱵᱷᱚᱵᱤᱥᱥᱚᱛ ᱨᱮ ᱡᱟᱦᱟᱱᱟᱜ ᱮᱴᱠᱮᱴᱚᱬᱮ ᱠᱚ ᱡᱩᱫᱤ ᱧᱩᱨᱩᱜᱼᱟ, ᱩᱱᱠᱩ ᱛᱮᱦᱚᱸ ᱠᱤᱪᱷᱩᱭ ᱫᱟᱨᱟᱢ, ᱢᱟᱱᱮ ᱟᱹᱠᱷᱨᱤᱧ ᱠᱟᱛᱮ ᱨᱮᱦᱚᱸ ᱢᱟᱱᱮ ᱢᱤᱫ ᱵᱟᱨ ᱴᱟᱠᱟ ᱯᱚᱭᱥᱟ ᱠᱚᱦᱚᱸ ᱦᱤᱡᱩᱜᱼᱟ᱾ ᱠᱟᱴᱟ ᱯᱷᱩᱞᱟᱹᱣ ᱨᱟᱱ ᱵᱟᱵᱟ ᱧᱟᱢ᱾ ᱠᱟᱴᱟ ᱯᱷᱩᱞᱟᱹᱣ ᱨᱟᱱ ᱵᱟᱲᱟᱭᱟᱢ? ᱟᱫᱚ ᱪᱮᱫ ᱞᱮᱠᱟᱛᱮ ᱯᱷᱩᱞᱟᱹᱣ ᱠᱟᱱ ᱛᱟᱭᱟ, ᱚᱱᱟᱜᱮ ᱦᱟᱸᱜ, ᱟᱥᱯᱟᱱᱤ ᱛᱮ ᱯᱷᱩᱞᱟᱹᱣ, ᱟᱥᱯᱟᱱᱤ ᱢᱟᱱᱮ ᱟᱡ ᱟᱡ ᱛᱮ ᱡᱟᱦᱟᱸ ᱯᱷᱩᱞᱟᱹᱣ, ᱚᱱᱟ ᱯᱷᱩᱞᱟᱹᱣ ᱠᱟᱱᱟ ᱥᱮ ᱮᱠᱷᱚᱱ ᱪᱮᱫ ᱞᱮᱠᱟ ᱯᱷᱩᱞᱟᱹᱣ ᱠᱟᱱᱟ, ᱚᱱᱟ ᱯᱳᱭᱞᱳ ᱵᱟᱲᱟᱭ ᱦᱩᱭᱩᱜ ᱛᱟᱵᱚᱱᱟ᱾ ᱡᱟᱦᱟᱱᱟᱜ ᱮ ᱞᱮᱵᱮᱫ ᱟᱱᱟᱭ, ᱢᱟᱱᱮ ᱵᱤᱧ ᱠᱤᱫᱤᱧ ᱡᱟᱝ ᱠᱚ ᱡᱩᱫᱤ ᱞᱮᱵᱮᱫᱟ, ᱚᱱᱟ ᱛᱮᱦᱚᱸ ᱯᱷᱩᱞᱟᱹᱜᱼᱟ᱾ ᱠᱤ ᱦᱚᱲᱢᱚ ᱨᱮᱱᱟᱜ ᱡᱟᱦᱟᱸ ᱥᱚᱢᱚᱥᱥᱟ ᱠᱟᱱᱟ, ᱚᱱᱟ ᱛᱮᱦᱚᱸ ᱯᱷᱩᱞᱟᱹᱜᱼᱟ᱾ ᱚᱱᱟᱴᱟᱜ ᱯᱳᱭᱞᱳ ᱵᱟᱲᱟᱭ ᱦᱩᱭᱩᱜ ᱛᱟᱵᱚᱱᱟ, ᱪᱮᱫ ᱠᱟᱱ, ᱢᱟᱱᱮ ᱪᱮᱫ ᱠᱚ ᱞᱟᱹᱭᱟ ᱠᱚ, ᱚᱱᱮᱧ ᱞᱟᱹᱭ ᱠᱮᱫ ᱞᱮᱠᱟ, ᱡᱩᱫᱤ ᱵᱤᱧ ᱨᱮᱭᱟᱜ ᱡᱟᱝ ᱡᱩᱫᱤ ᱞᱮᱵᱮᱫ ᱠᱟᱜ ᱠᱚ, ᱚᱱᱟ ᱛᱮᱦᱚᱸ ᱠᱟᱴᱟ ᱠᱚᱦᱚᱸ ᱯᱷᱩᱞᱟᱹᱜᱼᱟ᱾ ᱱᱚᱣᱟ ᱥᱟᱞ ᱨᱮᱫᱚ ᱪᱮᱞᱮ ᱡᱚᱢ ᱦᱩᱭᱩᱜᱼᱟ ᱵᱚᱭᱦᱟ? ᱱᱤᱭᱟᱹ ᱥᱟᱞ ᱨᱮᱫᱚ ᱦᱟᱸᱜ ᱟᱹᱣᱨᱤ ᱰᱤᱥᱟᱭᱤᱰᱚᱜᱼᱟ᱾ ᱱᱟᱣᱟ ᱥᱟᱞ ᱨᱮᱜᱮ ᱦᱟᱸᱜ ᱡᱚᱢ ᱨᱮᱱᱟᱜ ᱫᱚ᱾ ᱮᱱᱟᱝ ᱦᱚᱞᱟ ᱠᱷᱚᱱᱟᱜ ᱜᱮᱠᱚ ᱢᱮᱛᱟᱹᱧ ᱠᱟᱱᱟ ᱚᱲᱟᱜ ᱨᱮ ᱥᱮᱴᱮᱨ ᱥᱟᱶ ᱥᱟᱶ ᱛᱮᱜᱮ ᱡᱮ ᱪᱮᱫ ᱮᱢ ᱡᱚᱢ ᱦᱚᱪᱚ ᱞᱮᱭᱟ, ᱟᱹᱣᱨᱤ ᱰᱤᱥᱟᱭᱤᱰᱚᱜᱼᱟ᱾ ᱟᱨ ᱪᱮᱫ ᱤᱧ ᱞᱟᱹᱭᱮᱫ ᱛᱟᱦᱮᱸᱫ, ᱚ, ᱵᱤᱦᱟᱨ ᱫᱤᱥᱚᱢ ᱵᱞᱚᱜ, ᱠᱟᱴᱟ ᱯᱷᱩᱞᱟᱹᱣ᱾ ᱟᱫᱚ ᱦᱚᱲᱢᱚ ᱨᱮᱱᱟᱜ ᱯᱨᱚᱵᱞᱮᱢ ᱛᱮ ᱯᱷᱩᱞᱟᱹᱣ ᱠᱟᱱ ᱛᱟᱭᱟ ᱥᱮ ᱮᱠᱷᱚᱱ ᱟᱡ ᱟᱡ ᱛᱮ ᱯᱷᱩᱞᱟᱹᱣ ᱠᱟᱱᱟ ᱥᱮ ᱮᱠᱷᱚᱱ ᱡᱟᱦᱟᱱᱟᱜ ᱮ ᱞᱮᱵᱮᱫ ᱮᱱᱟ, ᱚᱱᱠᱟᱱ ᱵᱤᱧ ᱠᱤᱫᱤᱧ ᱡᱟᱝ ᱞᱮᱠᱟᱱᱟᱜ ᱠᱚ ᱡᱩᱫᱤ ᱞᱮᱵᱮᱫ ᱠᱟᱣᱱᱟ, ᱚᱱᱠᱟ ᱛᱮᱦᱚᱸ ᱯᱷᱩᱞᱟᱹᱜ ᱜᱮᱭᱟ᱾ ᱟᱫᱚ ᱟᱡ ᱟᱡ ᱛᱮ ᱯᱷᱩᱞᱟᱹᱣ ᱡᱟᱦᱟᱸ ᱠᱚ ᱢᱮᱛᱟᱜ ᱠᱟᱱᱟ, ᱚᱱᱟᱴᱟᱜ ᱢᱟᱱᱮ ᱥᱚᱨᱤᱨ ᱨᱮᱱᱟᱜ ᱡᱟᱦᱟᱱᱟᱜ ᱯᱨᱚᱵᱞᱮᱢ ᱠᱟᱨᱚᱱ ᱛᱮ ᱯᱷᱩᱞᱟᱹᱣ ᱠᱟᱱᱟ ᱥᱮ ᱪᱮᱫ ᱞᱮᱠᱟ ᱞᱮᱠᱟᱛᱮ ᱯᱷᱩᱞᱟᱹᱣ ᱠᱟᱱᱟ? ᱵᱤᱦᱟᱨ ᱫᱤᱥᱚᱢ ᱵᱞᱚᱜ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ᱾ ᱟᱨ ᱱᱟᱣᱟ ᱥᱟᱞ ᱨᱮᱫᱚ ᱚᱱᱮᱧ ᱞᱟᱹᱭ ᱠᱮᱫ ᱞᱮᱠᱟ ᱟᱹᱣᱨᱤ ᱰᱤᱥᱟᱭᱤᱰᱚᱜᱼᱟ ᱦᱟᱸᱜ, ᱦᱚᱞᱟᱧ ᱥᱮᱴᱮᱨ ᱟᱠᱟᱱ ᱛᱟᱵᱚᱱᱟ ᱠᱟᱹᱢᱤ ᱫᱤᱥᱚᱢ ᱠᱷᱚᱱᱟᱜ᱾ ᱟᱨ ᱪᱮᱫ ᱤᱧ ᱞᱟᱹᱭᱟ, ᱚᱱᱟᱜᱮ ᱦᱚᱞᱟ ᱟᱨ ᱛᱮᱦᱮᱧ ᱥᱮᱛᱟᱜ ᱩᱱᱠᱩ ᱪᱤᱞᱤ ᱠᱚ ᱢᱮᱛᱟ ᱠᱚᱣᱟ, ᱞᱟᱹᱭᱟᱹᱧ ᱠᱟᱱ ᱛᱟᱦᱮᱸᱫ ᱠᱚ ᱡᱮ ᱪᱮᱫ ᱮᱢ ᱡᱚᱢ ᱦᱚᱪᱚ ᱞᱮᱭᱟ ᱦᱟᱸᱜ᱾ ᱟᱫᱚᱧ ᱢᱮᱛᱟ ᱠᱚ ᱠᱟᱱᱟ, ᱦᱟᱯᱮ ᱫᱤᱱ ᱢᱟ ᱥᱮᱴᱮᱨ ᱦᱚᱪᱚᱱᱤᱡ, ᱪᱤᱞᱤ ᱯᱮ ᱡᱚᱢ ᱠᱚᱣᱟ ᱦᱟᱸᱜ, ᱩᱱᱠᱩ ᱜᱮ ᱡᱚᱢ ᱦᱩᱭᱩᱜᱼᱟ᱾ ᱟᱨ ᱢᱮᱨᱚᱢ ᱠᱷᱟᱱ ᱢᱮᱨᱚᱢ᱾ ᱟᱨ ᱥᱤᱞ ᱛᱟᱦᱮᱸᱫ ᱛᱟᱭᱟ, ᱟᱪᱪᱷᱟ, ᱦᱟᱭᱰᱨᱳᱥᱤᱞ ᱛᱟᱦᱮᱸᱫ ᱛᱟᱭᱟ, ᱟᱪᱪᱷᱟ᱾ ᱚᱱᱠᱟ ᱢᱟ ᱱᱚᱣᱟ ᱠᱚᱨᱮ ᱢᱟ ᱵᱟᱝ ᱦᱩᱭ ᱵᱟᱲᱟ ᱟᱠᱟᱱ ᱛᱟᱠᱚᱣᱟ᱾ ᱟᱫᱚ ᱦᱟᱸᱜ ᱚᱠᱚᱭ ᱠᱚᱣᱟᱜ ᱦᱟᱯᱮ ᱛᱟᱦᱞᱮ ᱱᱚᱣᱟ ᱠᱟᱛᱷᱟ ᱠᱚᱫᱚ ᱦᱟᱸᱜ ᱩᱱ ᱨᱮᱜᱮ ᱧᱟᱢᱚᱜᱼᱟ, ᱡᱟᱦᱟᱸᱭ ᱠᱚᱣᱟᱜ ᱛᱷᱩᱛᱤ ᱜᱟᱞᱢᱟᱨᱟᱣ ᱞᱮᱠᱷᱟᱱ, ᱛᱟᱦᱞᱮ ᱡᱟᱦᱟᱱ ᱤᱫᱤ ᱠᱟᱛᱮ ᱜᱮ ᱛᱷᱩᱛᱤ ᱜᱟᱞᱢᱟᱨᱟᱣ ᱞᱮᱠᱷᱟᱱ, ᱛᱟᱦᱞᱮ ᱚᱱᱟ ᱠᱟᱛᱷᱟ ᱠᱷᱚᱱᱟᱜ ᱦᱚᱸ ᱦᱮᱡ ᱫᱟᱲᱮᱭᱟᱜᱼᱟ ᱟᱨᱠᱤ᱾ ᱢᱟᱱᱮ ᱵᱟᱲᱟᱭ ᱧᱟᱢᱚᱜᱼᱟ᱾ ᱟᱨ ᱵᱟᱝᱠᱷᱟᱱ ᱫᱚ ᱱᱚᱝᱠᱟᱱᱟᱜ ᱠᱚᱫᱚ ᱦᱟᱸᱜ ᱱᱚᱣᱟ ᱟᱞᱮ ᱥᱩᱨ ᱥᱩᱯᱩᱨ ᱠᱚᱨᱮ ᱢᱟ ᱵᱟᱝ ᱦᱩᱭ ᱵᱟᱲᱟ ᱟᱠᱟᱱᱟ᱾ ᱦᱟᱭᱰᱨᱳᱥᱤᱞ ᱛᱟᱦᱮᱸ ᱛᱟᱭᱟ᱾ ᱟᱪᱪᱷᱟ, ᱦᱟᱭᱰᱨᱳᱥᱤᱞ ᱠᱟᱨᱚᱱ ᱛᱮ ᱚᱱᱠᱟ ᱟᱠᱟᱱ ᱛᱟᱭᱟ ᱵᱟᱝ? ᱟᱫᱚ ᱟᱹᱰᱤ ᱥᱚᱠᱛᱚ ᱜᱮ ᱯᱷᱩᱞᱟᱹᱣ ᱟᱠᱟᱱ ᱛᱟᱭᱟ, ᱢᱟᱱᱮ ᱠᱷᱩᱵ ᱵᱟᱹᱲᱛᱤ ᱧᱚᱜ ᱜᱮ᱾ ᱱᱤᱛᱚᱜ ᱫᱚ ᱡᱷᱟᱯᱥᱟ ᱦᱤᱡᱩᱜ ᱠᱟᱱᱟ ᱦᱟᱸᱜ᱾ ᱞᱮᱴ ᱢᱟᱭ ᱞᱮᱴ ᱱᱟ᱾ ᱟᱫᱚ ᱟᱹᱰᱤ ᱞᱚᱜᱚᱱ ᱜᱮ ᱵᱮᱥ ᱜᱚᱫᱚᱜᱼᱟᱭ ᱦᱟᱸᱜ᱾ ᱢᱮᱰᱤᱥᱤᱱ ᱰᱟᱠᱛᱟᱨ ᱠᱚ ᱥᱟᱶ ᱦᱚᱸ ᱯᱚᱨᱟᱢᱚᱨᱥᱚ ᱦᱟᱛᱟᱣ ᱛᱟᱵᱚᱱ ᱢᱮ, ᱟᱨ ᱰᱟᱠᱛᱟᱨ ᱠᱚ ᱥᱟᱶ ᱦᱚᱸ ᱨᱚᱯᱚᱲ ᱢᱮ ᱦᱟᱸᱜ, ᱚᱱᱟ ᱪᱤᱠᱟᱹ ᱞᱮᱠᱟᱛᱮ, ᱪᱮᱫ ᱠᱚ ᱞᱟᱹᱭᱟ ᱠᱚ, ᱚᱱᱟ ᱪᱤᱠᱟᱹ ᱞᱮᱠᱟᱛᱮ ᱦᱟᱸᱜ ᱠᱚᱱᱴᱨᱳᱞ ᱨᱮ ᱟᱹᱜᱩ ᱜᱟᱱᱚᱜᱼᱟ᱾ ᱦᱟᱭᱰᱨᱳᱥᱤᱞ ᱛᱮ ᱦᱩᱭ ᱠᱟᱱᱟ ᱢᱟᱱᱮ, ᱚᱱᱟ ᱪᱤᱠᱟᱹ ᱞᱮᱠᱟᱛᱮ ᱠᱚᱱᱴᱨᱳᱞ ᱛᱮ ᱦᱤᱡᱩᱜᱼᱟ, ᱟᱨ ᱢᱮᱰᱤᱥᱤᱱ ᱠᱚ ᱴᱟᱭᱤᱢ ᱢᱚᱛᱚ, ᱟᱨ ᱚᱠᱟ ᱠᱚ ᱡᱤᱱᱤᱥ ᱵᱟᱝ ᱡᱚᱢ ᱞᱮᱠᱟᱱᱟᱜ, ᱚᱱᱟ ᱠᱚ ᱫᱷᱮᱭᱟᱱ ᱫᱚᱦᱚ ᱦᱩᱭᱩᱜᱼᱟ ᱦᱟᱸᱜ᱾ ᱵᱚᱭᱚᱥᱠᱚ ᱦᱚᱲ ᱢᱟ ᱟᱵᱚ ᱥᱟᱱᱛᱟᱲ ᱨᱮᱱ ᱢᱟ ᱵᱟᱹᱲᱛᱤ ᱦᱟᱺᱰᱤ ᱯᱟᱹᱣᱨᱟᱹ ᱠᱚ ᱧᱩᱭᱟᱠᱚ, ᱡᱷᱚᱛᱚ ᱚᱲᱟᱜ ᱨᱮᱜᱮ ᱦᱟᱸᱜ ᱱᱟᱥᱮᱱᱟᱜ ᱠᱚ ᱨᱩᱣᱟᱹ ᱦᱟᱹᱥᱩ ᱞᱮᱱᱠᱷᱟᱱ ᱜᱮ ᱚᱱᱟ ᱧᱩ ᱞᱮᱠᱷᱟᱱ ᱵᱷᱟᱜᱮᱜᱼᱟ, ᱱᱚᱝᱠᱟ ᱟᱠᱚᱣᱟᱜ ᱯᱟᱹᱦᱤᱞ ᱠᱷᱚᱱᱟᱜ ᱯᱟᱹᱛᱭᱟᱹᱣ ᱢᱮᱱᱟᱜᱼᱟ᱾ ᱟᱨ ᱚᱱᱟ ᱠᱚ ᱚᱠᱟ ᱠᱚ ᱢᱚᱴᱟᱢᱩᱴᱤ ᱠᱚ ᱞᱟᱹᱭᱟ ᱠᱚ ᱦᱟᱸᱜ ᱥᱟᱦᱟ ᱜᱟᱱᱚᱜᱼᱟ, ᱰᱟᱠᱛᱟᱨ ᱠᱚ ᱞᱟᱹᱭᱟ ᱠᱚ᱾ ᱦᱟᱹᱥᱩᱭᱮᱫᱮᱭᱟ? ᱟᱪᱪᱷᱟ, ᱦᱟᱹᱥᱩᱭ ᱜᱮᱭᱟ ᱵᱟᱝ? ᱦᱳᱭ ᱫᱟᱫᱟ, ᱦᱟᱹᱥᱩᱭ ᱜᱮᱭᱟ᱾ ᱟᱫᱚ ᱚᱱᱟ ᱫᱚ ᱟᱹᱰᱤ ᱥᱚᱢᱚᱥᱥᱟ ᱫᱚ ᱥᱚᱢᱚᱥᱥᱟ ᱨᱮᱭᱟᱜ ᱠᱟᱛᱷᱟ ᱠᱟᱱᱟ ᱦᱟᱸᱜ᱾ ᱟᱫᱚ ᱤᱧᱟᱹᱜ ᱢᱟ ᱚᱱᱠᱟᱱ ᱵᱟᱲᱟᱭ ᱵᱟᱹᱱᱩᱜᱼᱟ ᱦᱟᱸᱜ, ᱱᱚᱣᱟ ᱥᱩᱨ ᱠᱚᱨᱮ ᱢᱟ ᱵᱟᱝ ᱦᱩᱭ ᱠᱟᱱ ᱛᱟᱠᱚᱣᱟ, ᱵᱟᱝᱠᱷᱟᱱ ᱠᱚᱢ ᱵᱮᱥᱤ ᱢᱮᱰᱤᱥᱤᱱ ᱫᱚ ᱪᱟᱞᱟᱜ ᱜᱮᱭᱟ᱾ ᱟᱪᱪᱷᱟ, ᱢᱮᱰᱤᱥᱤᱱ ᱢᱚᱴᱟᱢᱩᱴᱤ ᱵᱤᱦᱟᱨ ᱫᱤᱥᱚᱢ ᱵᱞᱚᱠ ᱚᱯᱟᱨᱮᱥᱚᱱ ᱦᱚᱪᱚᱭᱮᱢ ᱵᱚᱭᱦᱟ᱾ ᱦᱮᱸ, ᱱᱚᱣᱟ ᱦᱚᱸ ᱟᱹᱰᱤ ᱟᱭᱢᱟ ᱤᱭᱟᱹ ᱠᱟᱱᱟ ᱦᱟᱸᱜ᱾ ᱚᱯᱟᱨᱮᱥᱚᱱ ᱠᱚᱨᱟᱣ ᱞᱮᱠᱷᱟᱱ ᱫᱚ ᱟᱨ ᱟᱹᱰᱤ ᱵᱮᱥ ᱡᱤᱱᱤᱥ ᱠᱟᱱᱟ, ᱛᱟᱦᱚᱞᱮ ᱟᱹᱰᱤ ᱞᱚᱜᱚᱱ ᱫᱷᱟᱨᱟ ᱜᱮ ᱵᱮᱥᱚᱜᱼᱟ ᱦᱟᱸᱜ᱾ ᱟᱫᱚ ᱚᱱᱟ ᱪᱮᱫᱠᱟ ᱥᱤᱪᱩᱭᱮᱥᱚᱱ ᱨᱮ ᱢᱮᱱᱟᱜᱼᱟ ᱦᱟᱸᱜ, ᱟᱢ ᱪᱷᱟᱲᱟ ᱫᱚ ᱟᱞᱮ ᱫᱚ ᱦᱟᱸᱜ, ᱡᱟ ᱟᱢᱟᱜ ᱠᱟᱛᱷᱟ ᱢᱟᱫᱽᱫᱷᱚᱢ ᱛᱮᱜᱮ ᱞᱮ ᱵᱟᱲᱟᱭ ᱫᱟᱲᱮᱭᱟᱜ ᱠᱟᱱᱟ᱾ ᱟᱢᱜᱮᱢ ᱵᱩᱡᱽ ᱫᱟᱲᱮᱭᱟᱛᱟᱵᱚᱱᱟ ᱦᱟᱸᱜ ᱵᱤᱦᱟᱨ ᱫᱤᱥᱚᱢ ᱵᱞᱚᱠ ᱪᱮᱫᱠᱟ ᱥᱤᱪᱩᱭᱮᱥᱚᱱ, ᱛᱤᱱᱟᱹᱜᱴᱟ ᱠᱚᱱᱰᱤᱥᱚᱱ, ᱛᱤᱱᱟᱹᱜᱴᱟ ᱞᱟᱦᱟ ᱤᱫᱤ ᱠᱟᱱᱟ ᱥᱮ ᱠᱚᱢ ᱤᱫᱤ ᱠᱟᱱᱟ ᱦᱟᱸᱜ, ᱟᱢᱜᱮ ᱵᱮᱥ ᱪᱮᱦᱨᱟᱢ ᱵᱟᱲᱟᱭ ᱫᱟᱲᱮᱭᱟᱛᱟᱵᱚᱱᱟ᱾ ᱟᱨ ᱡᱩᱫᱤ ᱥᱤᱪᱩᱭᱮᱥᱚᱱ ᱚᱱᱠᱟ ᱦᱩᱭᱩᱜ ᱠᱷᱟᱱ ᱦᱟᱸᱜ, ᱚᱯᱟᱨᱮᱥᱚᱱ ᱞᱮᱠᱟᱱᱟᱜ ᱠᱷᱟᱱ ᱫᱚ ᱚᱯᱟᱨᱮᱥᱚᱱ ᱠᱚᱨᱟᱣ ᱠᱟᱛᱟᱵᱚᱱ ᱢᱮ᱾ ᱟᱨ ᱪᱮᱫ ᱤᱧ ᱢᱮᱱ ᱛᱟᱵᱚᱱᱟ, ᱢᱟᱱᱮ ᱥᱤᱪᱩᱭᱮᱥᱚᱱ ᱪᱮᱫᱠᱟ ᱛᱟᱦᱮᱱᱟ ᱚᱱᱠᱟ ᱢᱚᱛᱚ ᱠᱟᱹᱢᱤ ᱛᱟᱵᱚᱱ ᱢᱮ, ᱟᱨ ᱢᱚᱱᱮ ᱟᱞᱚᱢ ᱟᱹᱲᱤᱥᱚᱜ ᱛᱟᱵᱚᱱᱟ, ᱟᱞᱚᱢ ᱪᱤᱱᱛᱟᱹᱭᱟ ᱵᱟᱹᱲᱛᱤ, ᱪᱮᱫᱟᱜ ᱥᱮ ᱪᱤᱱᱛᱟᱹ ᱫᱚ ᱦᱤᱡᱩᱜ ᱨᱮᱦᱚᱸ ᱮᱱᱛᱮ ᱨᱮᱦᱚᱸ ᱡᱟᱛᱮ ᱥᱚᱢᱚᱥᱥᱟ ᱢᱮᱱᱴᱮᱱ ᱜᱟᱱᱚᱜᱼᱟ ᱪᱤᱠᱟᱹ ᱞᱮᱠᱟᱛᱮ, ᱱᱚᱣᱟᱴᱟᱜ ᱫᱤᱥᱟᱹ ᱫᱚᱦᱚ ᱦᱩᱭᱩᱜ ᱛᱟᱢᱟ ᱥᱟᱨᱟ ᱜᱷᱟᱹᱲᱤ᱾ ᱟᱨ ᱵᱟᱵᱟ ᱢᱟ ᱵᱟᱵᱟ ᱠᱟᱱ ᱜᱮᱭᱟ ᱠᱚ, ᱟᱭᱳ ᱵᱟᱵᱟ ᱞᱮᱠᱟᱱ ᱦᱚᱲ ᱢᱟ ᱵᱟᱹᱱᱩᱜ ᱠᱚᱣᱟ᱾ ᱪᱮᱫ ᱤᱧ ᱢᱮᱱ ᱛᱟᱵᱚᱱᱟ, ᱟᱭᱳ ᱵᱟᱵᱟ ᱞᱮᱠᱟᱱ ᱦᱚᱲ ᱢᱟ ᱱᱚᱣᱟ ᱫᱷᱩᱲᱤ ᱫᱷᱟᱹᱨᱛᱤ ᱨᱮ ᱵᱟᱹᱱᱩᱜ ᱠᱚᱣᱟ᱾ ᱱᱩᱠᱩ ᱜᱮ ᱟᱵᱚ ᱠᱚᱨᱮᱱ ᱫᱚ ᱡᱮᱣᱮᱫ ᱵᱚᱸᱜᱟ ᱵᱩᱨᱩ ᱠᱟᱱᱟ ᱠᱚ᱾ ᱱᱩᱠᱩ ᱥᱮᱵᱟ ᱡᱚᱛᱚᱱ ᱜᱮ ᱟᱵᱚᱱᱟᱜ ᱢᱟᱨᱟᱝ ᱠᱚᱨᱛᱚᱵᱵᱚ ᱠᱟᱱᱟ᱾ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ ᱱᱩᱠᱩ ᱜᱮ ᱥᱮᱵᱟ ᱡᱚᱛᱚᱱ ᱡᱷᱚᱛᱚ ᱠᱷᱚᱱᱟᱜ ᱟᱹᱰᱤ ᱢᱟᱨᱟᱝ ᱠᱚᱨᱛᱚᱵᱵᱚ ᱠᱟᱱ ᱛᱟᱵᱚᱱᱟ᱾ ᱡᱟᱦᱟᱸ ᱟᱠᱚ ᱚᱠᱟ ᱞᱮᱠᱟ ᱯᱚᱡᱤᱥᱚᱱ ᱛᱮᱠᱚ ᱦᱟᱨᱟ ᱟᱠᱟᱫ ᱵᱚᱱᱟ᱾ ᱜᱩᱰ ᱤᱵᱷᱤᱱᱤᱝ ᱫᱟᱫᱟ ᱥᱟᱭᱨᱤᱞ ᱴᱩᱰᱩ᱾ ᱡᱚᱦᱟᱨ ᱜᱮ, ᱡᱚᱦᱟᱨ ᱜᱮ, ᱜᱩᱰ ᱤᱵᱷᱤᱱᱤᱝ᱾ ᱯᱮᱸᱭᱟᱡᱽ ᱫᱚ ᱵᱟᱝ, ᱯᱮᱸᱭᱟᱡᱽ ᱫᱚ ᱵᱟᱝ ᱠᱚ ᱦᱟᱛᱟᱣᱟ᱾ ᱟᱪᱪᱷᱟ, ᱯᱮᱸᱭᱟᱡᱽ ᱫᱚ ᱵᱟᱝ ᱠᱚ ᱦᱟᱛᱟᱣᱟ᱾ ᱥᱟᱭᱨᱤᱞ ᱴᱩᱰᱩ, ᱜᱩᱰ ᱤᱵᱷᱤᱱᱤᱝ, ᱡᱚᱦᱟᱨ ᱜᱮ, ᱞᱟᱹᱭ ᱛᱟᱵᱚᱱ ᱢᱮ ᱪᱮᱫ ᱞᱮᱠᱟ ᱢᱮᱱᱟᱢᱟ? ᱪᱮᱫ ᱞᱮᱠᱟ ᱛᱚᱵᱮ ᱫᱟᱫᱟ, ᱵᱮᱥ ᱵᱟᱲᱟ ᱜᱮ? ᱦᱮᱸ, ᱱᱟᱯᱟᱭ ᱜᱮᱭᱟᱞᱮ᱾ ᱟᱢ ᱜᱮ ᱞᱟᱹᱭ ᱛᱟᱵᱚᱱ ᱢᱮ ᱦᱟᱸᱜ ᱪᱮᱫ ᱞᱮᱠᱟ ᱢᱮᱱᱟᱜ ᱢᱮᱭᱟ? ᱟᱨ ᱤᱧ ᱫᱚ ᱱᱟᱯᱟᱭ ᱜᱤᱭᱟᱹᱧ, ᱥᱟᱶᱛᱮ ᱟᱞᱮ ᱚᱲᱟᱜ ᱨᱮᱱ ᱦᱚᱲ ᱦᱚᱸ ᱥᱟᱱᱟᱢ ᱠᱚᱜᱮ ᱱᱟᱯᱟᱭ ᱜᱮᱭᱟᱞᱮ ᱦᱟᱸᱜ ᱱᱤᱭᱟᱹ ᱜᱷᱟᱹᱲᱤ ᱫᱚ᱾ ᱛᱮᱦᱮᱧ ᱜᱟᱯᱟ ᱵᱟᱨᱥᱤᱧ ᱞᱮᱠᱟ ᱫᱚ ᱟᱹᱰᱤ ᱵᱮᱥ ᱜᱮ ᱢᱮᱱᱟᱜ ᱞᱮᱭᱟ᱾ ᱟᱨ ᱵᱤᱦᱟᱨ ᱫᱤᱥᱚᱢ ᱵᱞᱚᱜ, ᱦᱳᱭ ᱫᱟᱫᱟ, ST official ᱢᱟᱥᱛᱤ, ᱟᱹᱰᱤ ᱡᱚᱢ ᱠᱟᱛᱷᱟ ᱞᱟᱹᱭ ᱠᱮᱫᱟ, ᱟᱹᱰᱤ ᱡᱚᱢ ᱠᱟᱛᱷᱟ ᱞᱟᱹᱭ ᱠᱮᱫᱟ᱾ ᱟᱨ ᱥᱟᱭᱨᱤᱞ ᱴᱩᱰᱩ, ᱞᱟᱹᱭ ᱛᱟᱵᱚᱱ ᱢᱮ ᱠᱷᱚᱵᱚᱨ ᱠᱚ ᱪᱮᱫ ᱞᱮᱠᱟ? ᱰᱤᱥᱮᱢᱵᱚᱨ ᱨᱮᱭᱟᱜ ᱛᱚ ᱢᱩᱪᱟᱹᱫ ᱜᱚᱫ ᱟᱠᱟᱱᱟ ᱦᱟᱸᱜ᱾ ᱥᱟᱭᱨᱤᱞ ᱴᱩᱰᱩ, ᱤᱧ ᱫᱚ ᱵᱮᱥ ᱜᱤᱭᱟᱹᱧ ᱟᱨ ᱚᱲᱟᱜ ᱦᱚᱲ ᱨᱮᱱ ᱠᱚᱦᱚᱸ ᱢᱚᱡᱽ ᱜᱮᱭᱟ ᱠᱚ᱾ ᱟᱪᱪᱷᱟ, ᱟᱹᱰᱤ ᱱᱟᱯᱟᱭ ᱡᱤᱱᱤᱥ ᱠᱟᱱᱟ᱾ ᱟᱨ ᱡᱷᱚᱛᱚ ᱱᱟᱯᱟᱭ ᱵᱚ ᱛᱟᱦᱮᱸ ᱞᱮᱱᱠᱷᱟᱱ ᱜᱮ ᱟᱹᱰᱤ ᱱᱟᱯᱟᱭ ᱵᱩᱡᱷᱟᱹᱜᱼᱟ᱾ ᱟᱨ ᱱᱚᱣᱟ ᱛᱟᱞᱟ ᱠᱷᱚᱱᱟᱜ ᱜᱮ ᱟᱵᱚ ᱵᱤᱦᱟᱨ ᱫᱤᱥᱚᱢ ᱵᱞᱚᱜ ᱦᱟᱸᱜ ᱩᱱᱤ ᱵᱟᱵᱟ ᱛᱟᱠᱚ ᱜᱮ ᱦᱟᱸᱜ ᱠᱟᱹᱴᱤᱡ ᱮ ᱚᱥᱩᱵᱤᱫᱷᱟ ᱟᱠᱟᱱᱟ᱾ ᱱᱤᱭᱟᱹ ᱜᱮ ᱛᱮᱦᱮᱧᱟᱜ ᱟᱵᱚᱱᱟᱜ ᱞᱟᱭᱤᱵᱷ ᱨᱮᱫᱚ ᱫᱩᱠ ᱞᱮᱠᱟᱱᱟᱜ ᱠᱷᱚᱵᱚᱨ ᱠᱟᱱ ᱛᱟᱵᱚᱱᱟ᱾ ᱟᱹᱰᱤ ᱞᱚᱜᱚᱱ ᱫᱷᱟᱨᱟᱭ ᱵᱮᱥᱚᱜᱼᱟᱭ ᱦᱟᱸᱜ᱾ ᱢᱮᱰᱤᱥᱤᱱ ᱠᱚ ᱪᱟᱹᱞᱩ ᱴᱷᱤᱠ ᱴᱷᱟᱠ ᱛᱟᱦᱮᱸ ᱞᱮᱱᱠᱷᱟᱱ ᱜᱮ ᱦᱟᱸᱜ ᱵᱮᱥ ᱜᱚᱫᱚᱜ ᱛᱟᱵᱚᱱᱟᱭ᱾ ᱟᱫᱚ ᱫᱩᱠ ᱥᱩᱠ ᱫᱚ ᱛᱟᱦᱮᱱ ᱛᱟᱵᱚᱱᱟ ᱦᱟᱸᱜ ᱡᱤᱭᱚᱱ ᱨᱮ᱾ ᱚᱠᱟᱨᱮ ᱛᱚᱵᱮ ᱫᱟᱫᱟ, ᱠᱟᱹᱢᱤ ᱨᱮᱜᱮ ᱥᱮ ᱚᱲᱟᱜ ᱨᱮ? ᱵᱟᱝ, ᱫᱤᱥᱚᱢ ᱛᱤᱧ ᱥᱮᱴᱮᱨ ᱟᱠᱟᱱ ᱛᱟᱵᱚᱱᱟ ᱦᱚᱸᱜᱼᱚᱭ᱾ ᱟᱨ ᱱᱤᱛᱚᱜ ᱢᱟ ᱧᱩᱛᱟᱹᱛ ᱮᱱᱟ ᱦᱚᱸᱜᱼᱚᱭ ᱟᱞᱮ ᱫᱤᱥᱚᱢ ᱛᱮᱜᱮ᱾ ᱱᱚᱣᱟ ᱡᱟᱭᱜᱟ ᱠᱚᱫᱚ ᱦᱟᱸᱜ ᱫᱤᱱᱟᱹᱢ ᱫᱤᱱ ᱜᱮ ᱦᱟᱸᱜ ᱞᱟᱭᱤᱵᱷ ᱵᱷᱤᱰᱤᱭᱳ ᱠᱷᱚᱱᱟᱜ, ᱵᱞᱚᱜ ᱵᱷᱤᱰᱤᱭᱳ ᱠᱷᱚᱱᱟᱜ ᱯᱮ ᱧᱮᱞ ᱵᱟᱲᱟ ᱟᱠᱟᱫᱟ᱾ ᱫᱤᱥᱚᱢ ᱛᱮ ᱦᱚᱞᱟᱧ ᱥᱮᱴᱮᱨ ᱟᱠᱟᱱ ᱛᱟᱵᱚᱱᱟ᱾ ᱟᱨ ᱥᱟᱱᱟᱢ ᱜᱟᱛᱮ ᱠᱚ ᱡᱚᱦᱟᱨ ᱜᱮ, ᱥᱟᱭᱨᱤᱞ ᱴᱩᱰᱩᱭ ᱞᱟᱹᱭᱮᱫ ᱛᱟᱵᱚᱱᱟ, ᱥᱟᱱᱟᱢ ᱜᱟᱛᱮ ᱠᱚ ᱡᱚᱦᱟᱨ ᱜᱮ᱾ ᱟᱨ ᱫᱤᱥᱚᱢ ᱛᱮ ᱦᱚᱞᱟᱧ ᱥᱮᱴᱮᱨ ᱟᱠᱟᱱ ᱛᱟᱵᱚᱱᱟ ᱦᱟᱸᱜ, ᱦᱚᱞᱟ ᱜᱤᱧ ᱥᱮᱴᱮᱨ ᱟᱠᱟᱱ ᱛᱟᱵᱚᱱᱟ᱾ ᱟᱨ ᱛᱮᱦᱮᱧ ᱫᱚ ᱟᱫᱚ ᱡᱟᱣ ᱫᱤᱱ ᱞᱮᱠᱟ ᱜᱮ ᱤᱧᱟᱹᱜ ᱡᱟᱦᱟᱸ ᱠᱟᱹᱢᱤ ᱛᱟᱦᱮᱱᱟ, ᱢᱮᱨᱚᱢ ᱜᱩᱯᱤ ᱠᱟᱹᱢᱤ ᱠᱚ ᱛᱟᱦᱮᱱ ᱛᱤᱧᱟᱹ, ᱤᱱᱟᱹ ᱠᱚᱜᱮᱧ ᱠᱟᱹᱢᱤ ᱵᱟᱲᱟᱭᱮᱫ ᱛᱟᱦᱮᱸᱫ ᱛᱮᱦᱮᱧᱟᱜ ᱫᱤᱱ ᱞᱮᱠᱟ ᱛᱮᱫᱚ᱾ ᱟᱨ ᱱᱚᱣᱟ ᱯᱟᱦᱴᱟ ᱨᱮᱜᱮ ᱦᱟᱸᱜ ᱴᱟᱣᱟᱨ ᱠᱚᱦᱚᱸ, ᱱᱮᱴᱣᱟᱨᱠ ᱠᱚᱦᱚᱸ ᱴᱷᱤᱠ ᱴᱷᱟᱠ ᱮ ᱥᱟᱵᱟᱭ, ᱚᱱᱟᱛᱮ ᱱᱚᱛᱮ ᱨᱮᱜᱮᱧ ᱛᱟᱦᱮᱱ ᱛᱟᱵᱚᱱᱟ᱾ ᱟᱨ ᱟᱞᱮ ᱚᱲᱟᱜ ᱨᱮᱢᱟ ᱯᱮ ᱵᱟᱲᱟᱭ ᱜᱮᱭᱟ, ᱟᱹᱰᱤ ᱥᱚᱢᱚᱥᱥᱟ ᱜᱮᱭᱟ ᱦᱟᱸᱜ, ᱪᱮᱫ ᱠᱚ ᱞᱟᱹᱭᱟ ᱠᱚ, ᱴᱟᱣᱟᱨ ᱠᱚᱨᱮᱱᱟᱜ ᱟᱹᱰᱤ ᱥᱚᱢᱚᱥᱥᱟ ᱠᱟᱨᱚᱱ ᱛᱮ ᱞᱟᱭᱤᱵᱷ ᱦᱚᱸ ᱵᱟᱹᱧ ᱪᱟᱹᱞᱩ ᱫᱟᱲᱮᱭᱟᱜ ᱠᱟᱱᱟ᱾ ᱪᱮᱫ ᱞᱮᱠᱟ ᱛᱚᱵᱮ ᱨᱟᱵᱟᱝ ᱠᱟᱱᱟ ᱥᱮ ᱵᱟᱝ? ᱟᱹᱰᱤ ᱡᱟᱹᱥᱛᱤ ᱨᱟᱵᱟᱝ ᱠᱟᱱᱟ ᱥᱟᱭᱨᱤᱞ ᱴᱩᱰᱩ᱾ ᱦᱚᱸᱜᱼᱚᱭ ᱥᱳᱭᱮᱴᱟᱨ ᱠᱚᱦᱚᱸᱧ ᱦᱚᱨᱚᱜ ᱟᱠᱟᱫᱟ, ᱟᱹᱰᱤ ᱡᱟᱹᱥᱛᱤ ᱜᱮ ᱨᱟᱵᱟᱝ ᱠᱟᱱᱟ, ᱦᱚᱭ ᱫᱟ, ᱪᱮᱠᱟᱭᱟᱢ? ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱨ ᱢᱚᱱᱮ ᱟᱞᱚᱢ, ᱤᱧᱟᱹᱜ ᱢᱮᱱ ᱞᱮᱠᱟ ᱛᱮᱫᱚ ᱡᱟᱦᱟᱱᱟᱜ, ᱡᱟᱦᱟᱸ ᱞᱮᱠᱟ ᱪᱩᱱᱤ ᱵᱤᱦᱟᱨ ᱫᱤᱥᱚᱢ ᱵᱞᱚᱜ, ᱢᱚᱱᱮ ᱟᱞᱚᱢ ᱨᱟᱹᱯᱩᱫ ᱛᱟᱵᱚᱱᱟ᱾ ᱡᱷᱚᱛᱚᱢᱟᱜ ᱴᱷᱤᱠᱚᱜᱼᱟ, ᱦᱤᱡᱩᱜ ᱠᱟᱱ ᱫᱤᱱ ᱨᱮ ᱡᱷᱚᱛᱚᱢᱟᱜ ᱜᱮ ᱴᱷᱤᱠᱚᱜᱼᱟ᱾ ᱟᱨ ᱵᱟᱹᱲᱛᱤ ᱠᱟᱭᱛᱮ ᱱᱤᱭᱟᱹᱜᱤᱧ ᱢᱮᱱ ᱛᱟᱵᱚᱱᱟ, ᱢᱚᱱᱮ ᱟᱞᱚᱢ ᱨᱟᱹᱯᱩᱫ ᱛᱟᱵᱚᱱᱟ, ᱢᱚᱱᱮ ᱟᱞᱚᱢ ᱟᱹᱲᱤᱥ ᱫᱚ ᱦᱤᱡᱩᱜᱼᱟ, ᱵᱟᱵᱟ ᱛᱟᱠᱚ ᱞᱮᱠᱟᱱ ᱦᱚᱲ ᱢᱟᱱᱮ ᱟᱹᱰᱤ ᱤᱭᱟᱹ ᱜᱮ ᱵᱩᱡᱷᱟᱹᱣ ᱜᱚᱫᱚᱜ ᱜᱮᱭᱟ᱾ ᱮᱱᱛᱮ ᱨᱮᱦᱚᱸ ᱟᱢ ᱢᱚᱱᱮ ᱠᱮᱴᱮᱡ ᱠᱟᱛᱮ ᱛᱟᱦᱮᱸ ᱦᱩᱭᱩᱜ ᱛᱟᱢᱟ᱾ ᱟᱨ ᱥᱟᱱᱟᱢ ᱫᱩᱠ ᱥᱩᱠ ᱫᱚ ᱛᱟᱦᱮᱱᱟ, ᱥᱟᱱᱟᱢ ᱞᱮᱠᱟᱱᱟᱜ ᱢᱮᱱᱴᱮᱱ ᱢᱟ ᱢᱮᱱᱴᱮᱱ ᱦᱩᱭᱩᱜ ᱜᱮᱭᱟ᱾ ᱚᱱᱟ ᱠᱷᱟᱹᱛᱤᱨ ᱜᱮ ᱟᱵᱚ ᱫᱚ ᱠᱚᱲᱟ ᱦᱚᱯᱚᱱ ᱫᱷᱤᱨᱤ ᱢᱚᱱᱮᱭᱟᱱ ᱦᱚᱲ ᱠᱟᱱᱟ ᱵᱚ, ᱮᱱᱛᱮ ᱨᱮᱦᱚᱸ ᱢᱚᱱᱮ ᱫᱚ ᱨᱟᱹᱯᱩᱫ ᱜᱚᱫᱚᱜ ᱜᱮᱭᱟ᱾ ᱟᱨ ᱵᱟᱹᱲᱛᱤ ᱟᱞᱚᱢ ᱨᱟᱹᱯᱩᱫ ᱛᱟᱵᱚᱱᱟ ᱢᱚᱱᱮ᱾ ᱟᱨ ᱟᱥᱟ ᱠᱚᱨᱟ ᱡᱟᱭ ᱪᱟᱸᱫᱚ ᱵᱚᱸᱜᱟ ᱴᱷᱮᱱ ᱱᱤᱭᱟᱹᱜᱤᱧ ᱱᱮᱦᱚᱨᱚᱜᱼᱟ, ᱟᱹᱰᱤ ᱞᱚᱜᱚᱱ ᱫᱷᱟᱨᱟ ᱜᱮ ᱵᱮᱥ ᱜᱚᱫᱚᱜᱼᱟᱭ᱾ ᱟᱨ ᱪᱮᱫ ᱞᱮᱠᱟ ᱰᱟᱠᱛᱟᱨ ᱠᱚ ᱥᱟᱶ ᱯᱚᱨᱟᱢᱚᱨᱥᱚ ᱤᱫᱤᱭ ᱢᱮ, ᱪᱮᱫ ᱞᱮᱠᱟ ᱠᱚ ᱞᱟᱹᱭᱟ ᱠᱚ, ᱚᱱᱮ ᱚᱱᱠᱟ ᱜᱮ ᱠᱟᱹᱢᱤ ᱤᱫᱤᱭ ᱢᱮ ᱦᱟᱸᱜ᱾ ᱟᱥᱟ ᱠᱚ ᱟᱹᱰᱤ ᱱᱟᱯᱟᱭ, ᱟᱹᱰᱤ ᱞᱚᱜᱚᱱ ᱫᱷᱟᱨᱟ ᱜᱮ ᱱᱟᱯᱟᱭ ᱜᱚᱫᱚᱜᱼᱟᱭ᱾ ᱟᱨ ᱫᱩᱠ ᱥᱩᱠ ᱫᱚ ᱛᱟᱦᱮᱱᱟ, ᱡᱤᱭᱚᱱ ᱢᱟᱱᱮ ᱱᱚᱣᱟ ᱠᱚ, ᱱᱚᱣᱟ ᱢᱟᱱᱮ ᱡᱚᱡᱚᱢ ᱛᱤ ᱞᱮᱸᱜᱟ ᱛᱤ ᱞᱮᱠᱟᱱ ᱡᱤᱱᱤᱥ ᱠᱟᱱᱟ᱾ ᱫᱩᱠ ᱦᱚᱸ ᱥᱟᱶᱨᱮ ᱛᱟᱦᱮᱱᱟ, ᱥᱩᱠ ᱦᱚᱸ ᱥᱟᱶᱨᱮ ᱛᱟᱦᱮᱱᱟ, ᱚᱱᱟ ᱛᱟᱞᱟ ᱠᱷᱚᱱᱟᱜ ᱜᱮ ᱟᱵᱚ ᱠᱚᱦᱚᱸ ᱨᱟᱹᱥᱠᱟᱹ ᱦᱩᱭᱩᱜ ᱛᱟᱵᱚᱱᱟ᱾ ᱟᱨ ᱡᱷᱚᱛᱚ ᱢᱟᱱᱮ ᱢᱮᱱᱴᱮᱱ ᱠᱟᱛᱮ ᱛᱟᱦᱮᱸ ᱦᱩᱭᱩᱜ ᱛᱟᱵᱚᱱᱟ᱾ ᱥᱟᱱᱟᱢ ᱞᱮᱠᱟᱱᱟᱜ ᱜᱮ ᱫᱩᱠ ᱥᱩᱠ ᱫᱚ ᱛᱟᱦᱮᱱ ᱜᱮᱭᱟ᱾ ᱟᱨ ᱱᱤᱛᱚᱜ ᱢᱟ ᱯᱩᱨᱟᱹ ᱧᱩᱛ ᱜᱮ ᱧᱮᱞᱚᱜ ᱠᱟᱱ ᱛᱟᱵᱚᱱᱟ᱾ ᱟᱫᱚ ᱟᱨ ᱱᱚᱛᱮ ᱢᱟᱭ ᱥᱤᱸᱜᱟᱹᱲ ᱦᱚᱸᱭ ᱥᱤᱸᱜᱟᱹᱲ ᱜᱚᱫ ᱱᱟᱭ᱾ ᱛᱮᱦᱮᱧ ᱫᱚ ᱟᱹᱰᱤ ᱞᱮᱴ ᱛᱤᱧ ᱪᱟᱹᱞᱩ ᱠᱮᱫ ᱛᱟᱵᱚᱱᱟ᱾ ᱟᱫᱚ ᱫᱤᱱᱟᱹᱢ ᱫᱤᱱ ᱞᱮᱠᱟᱜᱮ ᱵᱞᱚᱜ ᱵᱷᱤᱰᱤᱭᱳ ᱠᱚᱦᱚᱸᱧ ᱟᱹᱜᱩᱭ ᱛᱟᱵᱚᱱᱟ᱾ ᱟᱨ ᱦᱟᱸᱰᱮ ᱢᱟ ᱠᱟᱹᱢᱤ ᱫᱤᱥᱚᱢ ᱨᱤᱧ ᱛᱟᱦᱮᱸ ᱠᱟᱱᱟ, ᱚᱸᱰᱮ ᱢᱟ ᱪᱮᱫ ᱦᱚᱸ ᱵᱟᱭ ᱜᱟᱱᱚᱜ ᱠᱟᱱ ᱛᱟᱦᱮᱸᱫ᱾ ᱦᱚᱲᱟᱜ ᱦᱮᱯᱟᱡᱚᱛ ᱛᱮᱢ ᱛᱟᱦᱮᱸ ᱞᱮᱱᱠᱷᱟᱱ ᱪᱮᱫ ᱦᱚᱸ ᱵᱟᱭ ᱜᱟᱱᱚᱜᱼᱟᱭ᱾ ᱪᱮᱫ ᱠᱚ ᱞᱟᱹᱭᱟ ᱠᱚ, ᱪᱮᱫ ᱦᱚᱸ ᱵᱟᱝ ᱜᱟᱱᱚᱜᱼᱟ᱾ ᱢᱟᱱᱮ ᱟᱭᱟᱜ ᱮᱢ ᱠᱟᱹᱢᱤ ᱛᱟᱭᱟ ᱥᱮ ᱟᱢᱟᱜ ᱮᱢ ᱠᱟᱹᱢᱤᱭᱟ, ᱚᱱᱮ ᱚᱱᱠᱟ ᱦᱩᱭ ᱞᱮᱱᱟ ᱟᱨᱠᱤ᱾ ᱟᱫᱚ ᱫᱤᱱᱟᱹᱢ ᱫᱤᱱ ᱜᱮ ᱦᱟᱸᱜ, ᱜᱟᱯᱟ ᱠᱷᱚᱱᱟᱜ ᱜᱮ ᱦᱟᱸᱜ ᱵᱞᱚᱜ ᱵᱷᱤᱰᱤᱭᱳ ᱫᱚ ᱫᱤᱱᱟᱹᱢ ᱜᱮ ᱦᱤᱡᱩᱜ ᱛᱟᱵᱚᱱᱟ᱾ ᱟᱨ ᱡᱟᱣ ᱫᱤᱱ ᱞᱮᱠᱟᱜᱮ ᱥᱚᱨᱴ ᱵᱷᱤᱰᱤᱭᱳ, ᱞᱚᱝ ᱵᱷᱤᱰᱤᱭᱳ ᱠᱚᱦᱚᱸ ᱟᱫᱚ ᱫᱤᱱᱟᱹᱢ ᱜᱤᱧ ᱟᱹᱜᱩᱭ ᱛᱟᱵᱚᱱᱟ᱾ ᱟᱨ ᱠᱟᱹᱢᱤ ᱨᱮᱸᱜᱮᱡ ᱦᱚᱲ ᱵᱟᱹᱧ ᱞᱟᱹᱭ ᱠᱮᱫ ᱞᱮᱠᱟ, ᱟᱵᱚ ᱢᱟ ᱨᱮᱸᱜᱮᱡ ᱦᱚᱲ ᱠᱟᱱᱟ ᱵᱚᱱ, ᱢᱟᱱᱮ ᱚᱠᱟ ᱡᱟᱭᱜᱟ ᱨᱮᱦᱚᱸ ᱦᱟᱸᱜ ᱛᱷᱟᱹᱱᱤᱭᱟᱹᱛ ᱵᱷᱟᱵᱽ ᱛᱮᱫᱚ ᱵᱟᱵᱚ ᱛᱟᱦᱮᱸ ᱫᱟᱲᱮᱭᱟᱜᱼᱟ᱾ ᱪᱮᱫᱟᱜ ᱥᱮ ᱦᱚᱲ ᱜᱮ ᱱᱚᱝᱠᱟᱱ, ᱪᱮᱫ ᱠᱚ ᱞᱟᱹᱭᱟ ᱠᱚ, ᱱᱚᱝᱠᱟᱱ ᱡᱟᱱᱟᱢ ᱨᱮᱵᱚᱱ ᱡᱟᱱᱟᱢ ᱟᱠᱟᱱᱟ ᱵᱚᱱ, ᱢᱟᱱᱮ ᱢᱤᱫ ᱡᱟᱭᱜᱟ ᱟᱨ ᱢᱤᱫ ᱡᱟᱭᱜᱟ᱾ ᱵᱤᱦᱟᱨ ᱫᱤᱥᱚᱢ ᱵᱚᱭᱦᱟ, ᱱᱚᱣᱟ ᱫᱷᱟᱹᱨᱛᱤ ᱨᱮ ᱠᱟᱵᱷᱤ ᱠᱷᱩᱥᱤ ᱠᱟᱵᱷᱤ ᱜᱚᱢ ᱛᱚ ᱦᱳᱛᱮ ᱨᱮᱦᱛᱮ ᱦᱮᱸ, ᱟᱯ ᱵᱤᱞᱠᱩᱞ ᱪᱤᱱᱛᱟ ᱢᱚᱛ ᱠᱟᱨᱱᱟ, ᱥᱚᱵ ᱴᱷᱤᱠ ᱦᱳ ᱡᱟᱭᱮᱜᱟ, ᱩᱯᱚᱨ ᱣᱟᱞᱟ ᱯᱚᱨ ᱵᱷᱚᱨᱚᱥᱟ ᱨᱟᱠᱷᱚ᱾ ᱱᱤᱭᱟᱹᱜᱤᱧ ᱢᱮᱱᱮᱫ ᱛᱟᱦᱮᱸᱫ, ᱟᱞᱚᱢ ᱪᱤᱱᱛᱟᱹᱭ ᱛᱟᱵᱚᱱᱟ, ᱠᱟᱵᱷᱤ ᱠᱷᱩᱥᱤ ᱠᱟᱵᱷᱤ ᱜᱚᱢ ᱫᱚ ᱛᱟᱦᱮᱱ ᱜᱮᱭᱟ᱾ ᱟᱨ ᱦᱚᱸᱜᱼᱚᱭ ᱱᱚᱣᱟ ᱠᱚᱫᱚ ᱛᱟᱦᱮᱱ ᱜᱮᱭᱟ, ᱟᱞᱚᱢ ᱪᱤᱱᱛᱟᱹᱭᱟ᱾ ᱢᱚᱴᱟᱢᱩᱴᱤ ᱟᱞᱮ ᱥᱟᱱᱟᱢ ᱠᱚᱦᱚᱸ ᱢᱮᱱᱟᱜ ᱞᱮᱭᱟ ᱥᱟᱶᱨᱮ, ᱟᱞᱚᱢ ᱮᱴᱠᱮᱴᱚᱬᱮᱜ ᱛᱟᱵᱚᱱᱟ, ᱵᱟᱹᱲᱛᱤ ᱟᱞᱚᱢ ᱪᱤᱱᱛᱟᱹᱭ ᱛᱟᱵᱚᱱᱟ᱾ ᱪᱮᱫᱟᱜ ᱥᱮ ᱟᱵᱚ ᱠᱚᱲᱟ ᱦᱚᱯᱚᱱ ᱢᱟ ᱟᱵᱚ ᱵᱟᱹᱲᱛᱤ ᱵᱚᱱ ᱪᱤᱱᱛᱟᱹᱭ ᱢᱟ, ᱟᱵᱚᱨᱮᱱ ᱡᱟᱦᱟᱸ ᱯᱚᱨᱤᱵᱟᱨ ᱠᱚ ᱛᱟᱦᱮᱱᱟ, ᱟᱵᱚᱱᱟᱜ ᱢᱮᱫᱦᱟ ᱠᱚᱭᱚᱜ ᱠᱟᱛᱮ ᱜᱮᱠᱚ ᱛᱟᱦᱮᱱᱟᱠᱚ᱾ ᱟᱵᱚ ᱵᱟᱹᱲᱛᱤ ᱪᱤᱱᱛᱟᱹ ᱠᱚ ᱧᱮᱞ ᱵᱚᱱ ᱢᱟ, ᱩᱱᱠᱩ ᱢᱟ ᱛᱟᱹᱦᱩ ᱠᱚ ᱪᱤᱱᱛᱟᱹ ᱜᱚᱫᱟ ᱠᱚ, ᱩᱱᱠᱩᱣᱟᱜ ᱢᱚᱱᱮ ᱢᱟ ᱛᱟᱹᱦᱩ ᱨᱟᱹᱯᱩᱫ ᱜᱚᱫᱚᱜᱼᱟ᱾ ᱚᱱᱟ ᱛᱮᱜᱤᱧ ᱞᱟᱹᱭᱟ, ᱥᱚᱵ ᱥᱚᱢᱚᱭ ᱞᱟᱹᱜᱤᱫ ᱛᱮ ᱤᱧ ᱫᱩᱧ ᱞᱟᱹᱭᱟ, ᱠᱚᱲᱟ ᱦᱚᱯᱚᱱ ᱫᱚ ᱡᱟᱦᱟᱸ ᱛᱤᱱᱟᱹᱜ ᱪᱤᱱᱛᱟᱹ ᱞᱮᱠᱟᱱᱟᱜ ᱠᱟᱛᱷᱟ ᱠᱚ ᱦᱤᱡᱩᱜ ᱨᱮᱦᱚᱸ, ᱪᱤᱱᱛᱟᱹ ᱢᱟ ᱚᱱᱛᱚᱨ ᱨᱮᱜᱮ ᱛᱟᱦᱮᱸ ᱦᱚᱪᱚᱱᱤᱡ, ᱥᱟᱢᱟᱝ ᱨᱮ ᱟᱞᱚᱢ ᱫᱮᱠᱷᱟᱣ ᱦᱚᱪᱚᱭᱟ᱾ ᱟᱢ ᱧᱮᱞᱛᱮ ᱩᱱᱤ ᱟᱢ ᱯᱟᱥᱮ ᱨᱮ ᱡᱟᱦᱟᱸᱭ ᱛᱟᱦᱮᱱᱟᱭ, ᱩᱱᱤ ᱦᱚᱸ ᱟᱞᱚᱭ ᱪᱤᱱᱛᱟᱹᱭ ᱢᱟᱭ ᱟᱨᱠᱤ᱾ ᱟᱨ ᱚᱱᱮ ᱥᱟᱭᱨᱤ ᱴᱩᱭ ᱞᱟᱹᱭ ᱠᱮᱫ ᱛᱟᱵᱚᱱ ᱞᱮᱠᱟ, ᱠᱟᱵᱷᱤ ᱠᱷᱩᱥᱤ ᱠᱟᱵᱷᱤ ᱜᱚᱢ ᱛᱚ ᱦᱳᱛᱮ ᱨᱮᱦᱛᱮ ᱦᱮᱸ, ᱟᱨ ᱩᱯᱚᱨ ᱣᱟᱞᱮ ᱠᱟ ᱵᱷᱚᱨᱚᱥᱟ ᱨᱟᱠᱷᱚ, ᱱᱚᱣᱟ ᱜᱮ ᱤᱧ ᱦᱚᱧ ᱢᱮᱱᱮᱫ ᱛᱟᱦᱮᱸᱫ᱾ ᱟᱨ ᱡᱷᱚᱛᱚᱢᱟᱜ ᱴᱷᱤᱠᱚᱜᱼᱟ ᱟᱹᱰᱤ ᱞᱚᱜᱚᱱ ᱫᱷᱟᱨᱟ ᱜᱮ ᱦᱟᱸᱜ᱾ ᱟᱨ ᱱᱤᱛᱚᱜ ᱢᱟ ᱯᱩᱨᱟᱹ ᱧᱩᱛ ᱩᱛᱟᱹᱨᱮᱱ ᱛᱟᱵᱚᱱᱟ, ᱵᱷᱩᱛ ᱞᱮᱠᱟ ᱯᱮ ᱧᱮᱞ ᱞᱮᱭᱟ᱾ ᱮᱠᱫᱚᱢ ᱟᱫᱚ ᱧᱩᱛ ᱩᱛᱟᱹᱨᱮᱱᱟ, ᱱᱚᱛᱮ ᱢᱟ ᱪᱮᱫ ᱦᱚᱸ ᱵᱟᱭ ᱫᱤᱥᱟᱹᱜᱼᱟ, ᱥᱩᱫᱷᱩ ᱰᱟᱴᱟ ᱜᱮᱯᱮ ᱧᱮᱧᱟᱢ ᱛᱤᱧᱟ, ᱟᱫᱚ ᱪᱮᱫ ᱦᱚᱸ᱾ ᱟᱨ ᱨᱮᱭᱟᱲ ᱢᱟ ᱟᱹᱰᱤ ᱥᱚᱠᱛᱚ ᱨᱮᱭᱟᱲ ᱠᱟᱱᱟ, ᱟᱹᱰᱤ ᱥᱚᱠᱛᱚ ᱠᱷᱚᱱ ᱟᱹᱰᱤ ᱥᱚᱠᱛᱚ ᱜᱮ ᱨᱮᱭᱟᱲ ᱠᱟᱱᱟ᱾ ᱟᱨ ᱱᱤᱛᱚᱜ ᱚᱲᱟᱜ ᱥᱮᱫ ᱤᱧ ᱪᱟᱞᱟᱜ ᱛᱟᱵᱚᱱᱟ᱾ ᱟᱫᱚ ᱥᱟᱭᱨᱤᱞ ᱴᱩᱰᱩ, ᱟᱨ ᱤᱧ ᱥᱮᱫ ᱠᱷᱚᱱ Happy Christmas and Happy New Year᱾ ᱟᱪᱪᱷᱟ, ᱟᱞᱮ ᱯᱟᱦᱴᱟ ᱠᱷᱚᱱᱟᱜ ᱦᱚᱸ ᱟᱭᱢᱟ ᱥᱟᱨᱦᱟᱣ ᱥᱟᱭᱨᱤᱞ ᱴᱩᱰᱩ᱾ ᱟᱞᱮ ᱱᱚᱛᱮ ᱢᱟ ᱠᱨᱤᱥᱢᱟᱥ ᱢᱟ ᱵᱟᱠᱚ ᱢᱟᱱᱟᱣ ᱜᱮᱭᱟ ᱠᱚ, ᱮᱱᱛᱮ ᱨᱮᱦᱚᱸ ᱱᱟᱣᱟ ᱥᱮᱨᱢᱟ ᱨᱮᱱᱟᱜ ᱜᱮ ᱥᱟᱹᱜᱩᱱ ᱡᱚᱦᱟᱨᱤᱧ ᱪᱟᱞᱟᱢᱟ᱾ ᱱᱚᱛᱮ ᱢᱟ ᱚᱱᱠᱟᱱᱟᱜ ᱤᱭᱟᱹ ᱜᱮ ᱵᱟᱹᱱᱩᱜᱼᱟ ᱡᱮ ᱠᱨᱤᱥᱢᱟᱥ ᱠᱚ ᱢᱟᱱᱟᱣ ᱟᱠᱚ, ᱱᱚᱝᱠᱟ ᱫᱚ ᱵᱟᱹᱱᱩᱜᱼᱟ ᱦᱟᱸᱜ᱾ ᱡᱟ 1 ᱡᱟᱱᱩᱣᱟᱨᱤ ᱜᱮ ᱠᱟᱹᱴᱤᱡ ᱠᱚ ᱯᱤᱠᱱᱤᱠ ᱵᱟᱲᱟᱭᱟᱠᱚ, ᱢᱟᱱᱟᱣ ᱫᱚ ᱤᱱᱟᱹᱜᱮ, ᱟᱨ ᱵᱟᱝᱠᱷᱟᱱ ᱫᱚ ᱱᱚᱛᱮ ᱫᱚ ᱚᱱᱠᱟᱱᱟᱜ ᱤᱭᱟᱹ ᱠᱚ ᱵᱟᱹᱱᱩᱜᱼᱟ ᱦᱟᱸᱜ᱾ ᱟᱫᱚ ᱵᱮᱝᱜᱚᱞ ᱨᱮᱫᱚ ᱢᱮᱱᱟᱜᱼᱟ, ᱡᱷᱚᱛᱚᱢ ᱡᱟᱭᱜᱟ ᱨᱮᱫᱚ ᱵᱟᱝ᱾ ᱟᱞᱮ ᱡᱟᱦᱟᱸ ᱡᱟᱭᱜᱟ ᱨᱮ ᱢᱮᱱᱟᱜ ᱞᱮᱭᱟ, ᱚᱱᱟ ᱡᱟᱭᱜᱟ ᱨᱮᱫᱚ ᱚᱱᱠᱟ ᱫᱚ ᱦᱟᱸᱜ ᱵᱟᱹᱱᱩᱜᱼᱟ᱾ ᱠᱨᱤᱥᱢᱟᱥ ᱨᱮᱭᱟᱜ ᱫᱚ ᱵᱟᱠᱚ ᱢᱟᱱᱟᱣᱟ ᱠᱚ᱾ ᱜᱟᱯᱟ ᱢᱟ 25ᱥᱮ ᱰᱤᱥᱮᱢᱵᱚᱨ ᱠᱟᱱᱟ, ᱢᱟᱱᱮ ᱟᱹᱰᱤ ᱡᱟᱹᱥᱛᱤ ᱠᱚ ᱢᱟᱱᱟᱣᱟ ᱠᱚ᱾ ᱟᱪᱪᱷᱟ, ᱢᱟ ᱦᱟᱸᱜ ᱵᱟᱯᱮ ᱫᱤᱥᱟᱹᱧ ᱛᱟᱵᱚᱱᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ, ᱟᱨ ᱱᱟᱯᱟᱭ ᱛᱮ ᱛᱟᱦᱮᱱ ᱛᱟᱵᱚᱱ ᱯᱮ᱾ ᱥᱟᱹᱜᱩᱱ ᱧᱤᱫᱟᱹ ᱡᱚᱦᱟᱨ᱾ ᱟᱨ ᱫᱷᱤᱱᱟᱹᱝ ᱦᱟᱸᱜ ᱵᱚ ᱧᱟᱯᱟᱢᱟ ST official ᱢᱟᱥᱛᱤ ᱫᱟ ᱛᱟᱹᱠᱤᱱᱟᱜ ᱞᱟᱭᱤᱵᱷ ᱨᱮ᱾ ᱟᱞᱮ ᱥᱮᱫ ᱫᱚ ᱠᱨᱤᱥᱢᱟᱥ ᱫᱚ ᱟᱹᱰᱤ ᱞᱮ ᱢᱟᱱᱟᱣᱟ᱾ ᱟᱪᱪᱷᱟ, ᱛᱟᱦᱞᱮ ᱟᱹᱰᱤ ᱱᱟᱯᱟᱭ ᱡᱤᱱᱤᱥ ᱠᱟᱱᱟ᱾ ᱟᱞᱮ ᱥᱮᱫ ᱢᱟ ᱵᱟᱠᱚ ᱢᱟᱱᱟᱣᱟ ᱠᱚ᱾ 1 ᱡᱟᱱᱩᱣᱟᱨᱤ ᱛᱮᱫ ᱠᱟᱹᱴᱤᱡ ᱯᱤᱠᱱᱤᱠ ᱢᱟᱱᱟᱣ ᱫᱚ, ᱚᱱᱟ ᱯᱤᱠᱱᱤᱠ ᱞᱮᱠᱟᱜᱮ, ᱮᱴᱟᱜ ᱞᱮᱠᱟ ᱫᱚ ᱵᱟᱝ ᱦᱟᱸᱜ᱾ ᱟᱨ ᱯᱩᱨᱟᱹ ᱧᱩᱛᱮᱱ ᱛᱟᱵᱚᱱᱟ, ᱵᱟᱯᱮ ᱫᱤᱥᱟᱹᱧ ᱛᱟᱵᱚᱱᱟ᱾ ᱦᱚᱸᱜᱼᱚ ᱱᱚᱝᱠᱟ ᱮᱠᱫᱚᱢ ᱪᱮᱫ ᱦᱚᱸ ᱵᱟᱭ ᱫᱤᱥᱟᱹᱜ ᱠᱟᱱᱟ ᱚᱱᱮ᱾ ᱦᱮᱸ, ᱢᱟ ᱛᱚᱵᱮ ᱫᱟᱫᱟ, ᱦᱮᱸ᱾ ᱟᱨ ᱵᱤᱦᱟᱨ ᱫᱤᱥᱚᱢ ᱵᱞᱚᱜ, ᱱᱤᱭᱟᱹᱜᱤᱧ ᱢᱮᱱ ᱛᱟᱵᱚᱱᱟ, ᱱᱟᱯᱟᱭ ᱛᱮ ᱛᱟᱦᱮᱱ ᱛᱟᱵᱚᱱ ᱢᱮ ᱟᱨ ᱵᱟᱹᱲᱛᱤ ᱟᱞᱚᱢ ᱪᱤᱱᱛᱟᱹᱭ ᱛᱟᱵᱚᱱᱟ, ᱟᱹᱰᱤ ᱞᱚᱜᱚᱱ ᱫᱷᱟᱨᱟ ᱜᱮ ᱵᱮᱥ ᱜᱚᱫᱚᱜᱼᱟ᱾ ᱢᱮᱱᱟᱢ ᱛᱟᱵᱚᱱ ᱠᱷᱟᱱ ᱤᱧ ᱯᱟᱦᱴᱟ ᱠᱷᱚᱱᱟᱜ ᱟᱭᱢᱟ ᱥᱟᱨᱦᱟᱣ᱾ ᱟᱨ ᱵᱮᱥᱛᱮ ᱛᱟᱦᱮᱱᱟᱵᱚᱱ ᱡᱷᱚᱛᱚ ᱠᱚᱜᱮ᱾ ᱢᱟ ᱛᱟᱦᱚᱞᱮ ᱛᱮᱦᱮᱧᱟᱜ ᱞᱟᱭᱤᱵᱷ ᱮᱠᱟᱞ ᱵᱟᱹᱧ ᱫᱤᱥᱟᱹᱜ ᱠᱟᱱᱟ ᱟᱫᱚ᱾ ᱢᱟ ᱛᱟᱦᱚᱞᱮ ᱛᱮᱦᱮᱧᱟᱜ ᱞᱟᱭᱤᱵᱷ ᱠᱷᱚᱱᱟᱜ ᱫᱚ ᱦᱟᱸᱜ ᱥᱟᱱᱟᱢ ᱠᱚᱜᱮ ᱡᱚᱦᱟᱨ ᱮᱢ ᱠᱟᱛᱮᱫ, ᱥᱟᱭᱨᱤᱞ ᱴᱩᱰᱩ, ᱟᱞᱮ ᱥᱮᱫ ᱦᱚᱸ 1 ᱡᱟᱱᱩᱣᱟᱨᱤ ᱫᱚ ᱟᱹᱰᱤ ᱢᱟᱥᱛᱤ ᱠᱚ ᱢᱟᱱᱟᱣᱟ᱾ ᱟᱪᱪᱷᱟ, ᱟᱹᱰᱤ ᱢᱟᱥᱛᱤ ᱠᱚ ᱢᱟᱱᱟᱣᱟ ᱠᱚ᱾ ᱟᱞᱮ ᱱᱚᱛᱮ ᱢᱟ ᱠᱨᱤᱥᱢᱟᱥ ᱢᱟ ᱵᱟᱠᱚ ᱢᱟᱱᱟᱣᱟ ᱠᱚ, 1 ᱡᱟᱱᱩᱣᱟᱨᱤ ᱠᱚ ᱢᱟᱱᱟᱣᱟ ᱠᱚ᱾ ᱟᱨ ᱪᱮᱫ ᱤᱧ ᱢᱮᱱ ᱛᱟᱵᱚᱱᱟ, ᱛᱮᱦᱮᱧᱟᱜ ᱞᱟᱭᱤᱵᱷ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚ ᱱᱟᱯᱟᱭ ᱛᱮ ᱛᱟᱦᱮᱱᱟᱵᱚᱱ ᱟᱨ ᱱᱟᱯᱟᱭ ᱛᱮ ᱛᱟᱦᱮᱱᱟᱵᱚᱱ, ᱱᱚᱣᱟ ᱜᱤᱧ ᱞᱟᱹᱭᱮᱫᱟ᱾ ᱟᱨ ᱪᱮᱫ ᱦᱚᱸ ᱵᱟᱹᱧ ᱫᱤᱥᱟᱹᱜ ᱠᱟᱱᱟ, ᱨᱚᱲ ᱠᱚᱦᱚᱸ ᱟᱫᱚᱜ ᱠᱟᱱ ᱛᱤᱧᱟ᱾ ᱴᱷᱤᱠ ᱜᱮᱭᱟ, ᱢᱟ ᱛᱟᱦᱚᱞᱮ ᱢᱩᱪᱟᱹᱫ ᱡᱚᱦᱟᱨ᱾ ᱜᱩᱰ ᱱᱟᱭᱤᱴ ᱫᱟᱫᱟ᱾ ᱜᱩᱰ ᱱᱟᱭᱤᱴ ᱫᱟᱫᱟ, ᱦᱮᱸ, ᱜᱩᱰ ᱱᱟᱭᱤᱴ᱾ ᱜᱟᱯᱟ ᱵᱚ ᱧᱟᱯᱟᱢᱟ ᱱᱟᱣᱟ ᱵᱞᱚᱜ ᱨᱮ ᱦᱟᱸᱜ᱾